ᱥᱮᱨᱮᱧ ᱫᱚ ᱵᱟᱵᱟ ᱦᱚᱲᱟᱜ ᱠᱟᱱᱟ, ᱜᱚᱜᱚ ᱦᱚᱲᱟᱜ ᱫᱚ ᱵᱟᱝ ᱠᱟᱱᱟ᱾ ᱟᱨ ᱱᱚᱣᱟ ᱫᱚ ᱡᱟᱦᱟᱸ ᱛᱟᱦᱟᱸ ᱡᱚᱠᱷᱚᱱ ᱛᱚᱠᱷᱚᱱ ᱱᱚᱣᱟ ᱫᱟᱸᱥᱟᱭ ᱵᱟᱠᱚ ᱥᱮᱨᱮᱧᱟ᱾ ᱟᱵᱚ ᱠᱚ ᱥᱮᱨᱮᱧ ᱞᱮᱠᱷᱟᱱ ᱜᱤᱫᱽᱨᱟᱹ ᱠᱚ ᱞᱟᱹᱭᱟ ᱠᱚ, "ᱮᱭ ᱫᱟᱸᱥᱟᱭ ᱱᱤᱛᱚᱜ ᱵᱟᱠᱚ ᱥᱮᱨᱮᱧᱟ, ᱫᱟᱸᱥᱟᱭ ᱵᱚᱸᱜᱟ ᱜᱮ ᱛᱚᱵᱮ ᱠᱚ ᱥᱮᱨᱮᱧᱟ᱾" ᱛᱟᱦᱞᱮ ᱜᱚᱜᱚ ᱠᱚᱣᱟᱜ ᱥᱮᱨᱮᱧ ᱫᱚ ᱵᱟᱝ ᱠᱟᱱᱟ, ᱱᱚᱣᱟ ᱫᱚ ᱵᱟᱵᱟ ᱠᱚᱣᱟᱜ ᱥᱮᱨᱮᱧ ᱠᱟᱱᱟ᱾ ᱱᱚᱜᱼᱚᱭ᱾ ᱵᱟᱝ, ᱟᱞᱟᱝ ᱫᱚ ᱟᱢᱤᱧ ᱜᱮᱞᱟᱝ ᱜᱟᱞᱢᱟᱨᱟᱣᱟ᱾ ᱦᱮᱸ, ᱵᱟᱝ ᱧᱟᱨᱤᱭᱟᱹ ᱫᱚᱞᱟᱝ ᱵᱟᱝ ᱠᱟᱱᱟ, ᱟᱨᱦᱚᱸ ᱧᱟᱨᱤᱭᱟᱹ ᱦᱚᱸᱞᱟᱝ ᱵᱟᱝ ᱠᱟᱱᱟ᱾ ᱟᱫᱚ ᱟᱵᱚ ᱫᱚ ᱱᱚᱣᱟ ᱮᱢᱱᱤ ᱟᱯᱟᱦᱚᱨ ᱠᱟᱱᱟ᱾ ᱥᱚᱢᱟᱭ ᱠᱤᱥᱠᱩ ᱧᱩᱛᱩᱢ ᱛᱮ, ᱚᱱᱟᱛᱮ ᱧᱩᱛᱩᱢ᱾ ᱡᱤᱣᱤ ᱛᱟᱞᱟᱨᱮ ᱛᱟᱦᱮᱱ ᱜᱮᱭᱟ᱾ ᱮᱠᱮᱱ ᱠᱚᱲᱟ ᱠᱩᱲᱤᱭᱟᱜ ᱠᱟᱛᱷᱟ ᱮᱯᱮᱢ ᱪᱟᱯᱟᱞ ᱜᱮ ᱥᱚᱢᱟᱡᱽ ᱨᱮᱱᱟᱜ ᱵᱮᱵᱚᱥᱛᱷᱟ ᱫᱚ ᱵᱟᱝ ᱠᱟᱱᱟ᱾ ᱱᱚᱣᱟ ᱫᱚ ᱡᱤᱵᱚᱱ ᱨᱮᱱᱟᱜ ᱢᱩᱞ ᱠᱟᱛᱷᱟ ᱫᱚ ᱵᱟᱝ ᱠᱟᱱᱟ᱾ ᱡᱤᱣᱤ ᱨᱮ ᱢᱤᱫᱴᱟᱝ ᱦᱚᱲᱟᱜ ᱡᱤᱵᱚᱱ ᱨᱮ ᱢᱤᱫ ᱥᱚᱢᱚᱭ ᱨᱮ ᱫᱩᱞᱟᱹᱲ ᱫᱩᱯᱩᱞᱟᱹᱲ ᱫᱚ ᱦᱤᱡᱩᱜ ᱜᱮᱭᱟ᱾ ᱡᱮᱢᱚᱱ ᱱᱟᱯᱟᱭ ᱫᱩᱞᱟᱹᱲ ᱢᱮᱱᱟᱜᱼᱟ, ᱛᱤᱨᱤ ᱡᱩᱨᱤᱭᱟᱜ ᱫᱩᱞᱟᱹᱲ, ᱟᱯᱟ ᱦᱚᱱᱟᱜ ᱥᱮ ᱮᱸᱜᱟ ᱦᱚᱱᱟᱜ ᱜᱤᱫᱽᱨᱟᱹ ᱥᱚᱸᱜᱮ ᱠᱚ᱾ ᱟᱵᱚ ᱱᱚᱜᱼᱚ ᱱᱚᱣᱟ ᱡᱟᱦᱟᱸ ᱵᱷᱩᱞ, ᱱᱩᱠᱩ ᱫᱚ ᱵᱟᱝ ᱵᱟᱲᱟᱭ ᱠᱟᱛᱮ ᱠᱚ ᱵᱷᱩᱞ᱾ ᱟᱭᱳ ᱡᱚᱱᱟ ᱠᱚ ᱥᱮᱨᱮᱧᱟ ᱛᱚ ᱠᱚ ᱥᱮᱨᱮᱧᱟ᱾ ᱵᱟᱝ, ᱟᱭᱳ ᱠᱚᱫᱚ ᱚᱱᱟ ᱫᱚ ᱵᱟᱠᱚ ᱥᱮᱨᱮᱧᱟ, ᱟᱭᱳ ᱫᱚ ᱵᱟᱠᱚ ᱥᱮᱨᱮᱧᱟ᱾ ᱟᱵᱚ ᱵᱮᱲᱦᱟᱭ ᱛᱮ ᱟᱹᱪᱩᱨᱚᱜᱼᱟᱭ᱾ ᱛᱚ ᱟᱫᱚ ᱱᱚᱝᱠᱟ ᱡᱩᱫᱤ ᱧᱮᱞᱚᱜᱼᱟ ᱡᱮ ᱥᱟᱺᱰᱤ ᱫᱚᱭ ᱛᱷᱤᱨ ᱟᱠᱟᱱᱟ ᱟᱨ ᱮᱸᱜᱟ ᱪᱷᱮᱨ ᱪᱷᱮᱨ ᱟᱹᱪᱩᱨᱚᱜ ᱠᱟᱱᱟ, ᱦᱩᱭᱩᱜᱼᱟ ᱱᱚᱣᱟ? ᱵᱟᱝ ᱦᱩᱭᱩᱜᱼᱟ᱾ ᱦᱩᱭᱩᱜᱼᱟ ᱠᱤ? ᱵᱟᱝ ᱥᱟᱡᱟᱜ ᱠᱟᱱᱟ᱾ ᱱᱚᱣᱟ ᱪᱮᱫ ᱯᱨᱟᱠᱨᱤᱛᱤᱠ ᱨᱮᱱᱟᱜ ᱱᱤᱭᱚᱢ ᱪᱮᱫ ᱮ ᱞᱟᱹᱭ ᱮᱫᱟ? ᱮᱵᱟᱨ ᱠᱩᱲᱤ ᱦᱚᱯᱚᱱ ᱡᱩᱫᱤ ᱵᱚᱦᱚᱜ ᱨᱮ ᱯᱤᱧᱪᱟᱹᱨ ᱛᱚᱞ ᱠᱟᱛᱮ ᱠᱟᱨᱟᱢ ᱠᱚ ᱫᱚᱱ ᱠᱮᱫᱟ, ᱵᱟᱦᱟ ᱠᱚ ᱫᱚᱱ ᱠᱮᱫᱟ, ᱥᱮ ᱫᱟᱸᱥᱟᱭ ᱠᱚ ᱮᱱᱮᱡ ᱠᱮᱫᱟ, ᱛᱟᱦᱞᱮ ᱚᱱᱟ ᱫᱚ ᱟᱵᱚ ᱥᱚᱢᱟᱡᱽ ᱨᱮᱱᱟᱜ ᱥᱨᱤᱥᱴᱤ ᱨᱮᱱᱟᱜ ᱵᱤᱨᱳᱫᱷᱮ ᱪᱟᱞᱟᱜ ᱠᱟᱱᱟ᱾ ᱚᱱᱟ ᱫᱚ ᱡᱮᱱᱚ ᱥᱟᱺᱰᱤ ᱢᱟᱨᱟᱜ ᱫᱚᱭ ᱟᱹᱪᱩᱨ ᱛᱷᱤᱨ ᱟᱠᱟᱱᱟ ᱟᱨ ᱮᱸᱜᱟ ᱢᱟᱨᱟᱜ ᱜᱮ ᱪᱷᱮᱨ ᱪᱷᱮᱨᱮ ᱟᱹᱪᱩᱨᱚᱜ ᱠᱟᱱᱟ ᱩᱱᱤ ᱫᱷᱟᱨᱮ ᱛᱮ᱾ ᱱᱚᱣᱟ ᱵᱟᱥᱛᱚᱵ ᱨᱮ ᱵᱟᱝ ᱦᱩᱭᱩᱜᱼᱟ᱾ ᱥᱤᱢ ᱥᱟᱺᱰᱤ ᱫᱚᱭ ᱛᱤᱸᱜᱩ ᱟᱠᱟᱱᱟ ᱟᱨ ᱩᱱᱤ ᱡᱟᱦᱟᱸᱭ ᱠᱟᱞᱚᱴ ᱥᱮ ᱮᱸᱜᱟ ᱢᱮᱱᱟᱭ ᱫᱚ ᱱᱩᱭᱮ ᱟᱹᱪᱩᱨᱚᱜ ᱠᱟᱱᱟ, ᱪᱩᱢᱟᱹᱲᱟᱭ ᱠᱟᱱᱟ, ᱵᱟᱝ ᱦᱩᱭᱩᱜᱼᱟ ᱱᱚᱣᱟ᱾ ᱥᱟᱱᱟᱢ ᱠᱚ ᱱᱤᱭᱟᱹ ANH news ᱛᱟᱞᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱚᱸ ᱟᱨ ᱢᱤᱫᱴᱮᱱ ᱱᱟᱣᱟ ᱱᱮᱣᱛᱟ ᱯᱮᱲᱟᱧ ᱠᱷᱚᱡ ᱠᱟᱫᱮᱭᱟ ᱱᱤᱭᱟᱹ ANH news ᱛᱟᱞᱟᱨᱮ᱾ ᱱᱩᱭ ᱫᱚ ᱧᱩᱛᱩᱢ ᱫᱚ ᱠᱟᱱ ᱛᱟᱭᱟ ᱥᱚᱢᱟᱭ ᱠᱤᱥᱠᱩ, ᱟᱨ ᱱᱩᱭ ᱫᱚ ᱵᱟᱝᱜᱟᱞ ᱯᱚᱱᱚᱛ ᱠᱷᱚᱱ ᱮ ᱛᱟᱦᱮᱱ ᱠᱟᱱᱟ᱾ ᱢᱤᱫᱴᱮᱱ ᱜᱩᱨᱩ ᱵᱟᱵᱟ ᱠᱟᱱ ᱛᱟᱵᱚᱱᱟᱭ ᱟᱵᱚ ᱥᱚᱢᱟᱡᱽ, ᱥᱟᱱᱛᱟᱲ ᱥᱚᱢᱟᱡᱽ ᱛᱟᱞᱟᱨᱮ᱾ ᱥᱟᱹᱨᱤ ᱫᱷᱚᱨᱚᱢ ᱜᱩᱨᱩ ᱠᱟᱱ ᱛᱟᱵᱚᱱᱟᱭ᱾ ᱟᱨ ᱢᱟᱲᱟᱝ ᱨᱮ ᱜᱚᱢᱠᱮ ᱞᱟᱦᱟᱜ ᱠᱟᱱ ᱛᱟᱭᱟ᱾ ᱜᱩᱨᱩ ᱵᱟᱵᱟ, ᱟᱵᱮᱱ ᱡᱚᱦᱟᱨ᱾ ᱟᱵᱮᱱ ᱜᱮ ᱞᱟᱦᱟᱜ ᱠᱟᱱ ᱛᱤᱧᱟᱹ ᱜᱟᱞᱢᱟᱨᱟᱣ ᱛᱮ᱾ ᱦᱮᱸ, ᱦᱮᱸ, ᱵᱟᱝ, ᱟᱞᱟᱝ ᱫᱚ ᱟᱢᱤᱧ ᱜᱮᱞᱟᱝ ᱜᱟᱞᱢᱟᱨᱟᱣᱟ᱾ ᱦᱮᱸ, ᱵᱟᱝ ᱧᱟᱨᱤᱭᱟᱹ ᱫᱚᱞᱟᱝ ᱵᱟᱝ ᱠᱟᱱᱟ, ᱟᱨᱦᱚᱸ ᱧᱟᱨᱤᱭᱟᱹ ᱦᱚᱸᱞᱟᱝ ᱵᱟᱝ ᱠᱟᱱᱟ᱾ ᱟᱫᱚ ᱟᱵᱚ ᱫᱚ ᱱᱚᱣᱟ ᱮᱢᱱᱤ ᱟᱯᱟᱦᱚᱱ ᱠᱟᱱᱟ ᱞᱟᱝ᱾ ᱦᱮᱸ, ᱚᱱᱟᱛᱮ ᱡᱮ ᱵᱟᱵᱟᱧ ᱠᱟᱱᱟᱢ ᱡᱚᱠᱷᱚᱱ, ᱜᱤᱫᱽᱨᱟᱹ ᱠᱟᱱᱟᱢ, ᱵᱟᱞᱟᱝ ᱟᱹᱵᱤᱱ ᱟᱹᱞᱤᱧ ᱡᱚᱝᱟ᱾ ᱦᱮᱸ, ᱤᱱᱠᱟᱹ ᱥᱚᱡᱷᱮ ᱜᱮ ᱟᱢ ᱤᱧ ᱞᱮᱠᱟ ᱜᱮᱞᱟᱝ ᱜᱟᱞᱢᱟᱨᱟᱣᱟ᱾ ᱦᱮᱸ᱾ ᱦᱮᱸ, ᱢᱟ ᱞᱟᱹᱭ ᱢᱮ᱾ ᱟᱪᱪᱷᱟ ᱵᱟᱵᱟ, ᱱᱤᱛᱚᱜ ᱡᱚ ᱟᱵᱮᱱᱟᱜ ᱡᱚ ᱮᱱᱛᱮᱫ ᱯᱚᱨᱤᱪᱚᱭ ᱨᱮᱱᱟᱜ ᱢᱚᱦᱛᱟᱡᱽ ᱫᱚ ᱵᱟᱝ ᱠᱟᱱᱟ ᱵᱮᱱ, ᱮᱱᱦᱚᱸ ᱥᱮ ᱟᱵᱮᱱ ᱩᱯᱨᱩᱢ ᱮᱢᱚᱜ ᱵᱮᱱ᱾ ᱦᱮᱸ, ᱤᱧ ᱫᱚ ᱪᱷᱟᱹᱴᱭᱟᱹᱨ ᱟᱠᱟᱫᱤᱧᱟ ᱠᱚ ᱥᱚᱢᱟᱭ ᱠᱤᱥᱠᱩ ᱧᱩᱛᱩᱢ ᱛᱮ, ᱚᱱᱟᱛᱮ ᱧᱩᱛᱩᱢ᱾ ᱤᱧ ᱨᱮᱱ ᱵᱟᱵᱟᱣᱟᱜ ᱧᱩᱛᱩᱢ ᱵᱚᱸᱜᱟ ᱟᱠᱟᱱ ᱨᱚᱥᱤᱠᱞᱟᱞ ᱠᱤᱥᱠᱩ, ᱟᱨ ᱜᱚᱜᱚ ᱫᱚ ᱢᱮᱱᱟᱭ ᱜᱮᱭᱟ, ᱱᱩᱭ ᱫᱚ ᱯᱷᱩᱞᱢᱚᱱᱤ ᱠᱤᱥᱠᱩ᱾ ᱟᱞᱮ ᱫᱚ ᱯᱚᱥᱪᱤᱢ ᱵᱟᱝᱜᱟᱞ ᱯᱚᱱᱚᱛ ᱨᱮᱱᱟᱜ ᱱᱚᱣᱟ ᱦᱩᱜᱽᱞᱤ ᱡᱮᱞᱟ ᱨᱮᱞᱮ ᱛᱟᱦᱮᱱᱟ᱾ ᱦᱩᱜᱽᱞᱤ ᱡᱮᱞᱟ ᱨᱮᱱᱟᱜ ᱱᱚᱣᱟ ᱢᱤᱫᱴᱟᱝ ᱯᱟᱺᱰᱩᱣᱟᱹ ᱯᱤᱲ ᱢᱮᱱᱟᱜᱼᱟ, ᱯᱟᱺᱰᱩᱣᱟᱹ ᱵᱞᱚᱠ ᱠᱟᱱᱟ, ᱛᱷᱟᱱᱟ ᱠᱟᱱᱟ, ᱚᱱᱟ ᱨᱮᱱᱟᱜ ᱵᱚᱧᱪᱤ ᱜᱨᱟᱢ ᱟᱹᱛᱩ ᱨᱤᱧ ᱛᱟᱦᱮᱱᱟ᱾ ᱟᱨ ᱤᱧ ᱫᱚ ᱪᱟᱹᱠᱨᱤ ᱠᱤᱭᱟᱹᱧ, ᱱᱚᱠᱨᱤ ᱠᱤᱭᱟᱹᱧ, ᱨᱤᱴᱟᱭᱟᱨ ᱟᱠᱟᱱᱟᱹᱧ᱾ ᱟᱨ ᱱᱚᱰᱮ ᱨᱟᱡᱽᱡᱚ ᱥᱚᱨᱠᱟᱨᱟᱜ ᱠᱷᱟᱫᱽᱫᱚ ᱫᱚᱯᱛᱚᱨ ᱨᱤᱧ ᱛᱟᱦᱮᱸ ᱠᱟᱱᱟ, ᱚᱯᱷᱤᱥᱟᱨ ᱯᱚᱫᱽ ᱨᱤᱧ ᱛᱟᱦᱮᱸ ᱠᱟᱱᱟ᱾ ᱟᱫᱚ ᱱᱤᱛᱚᱜ ᱱᱚᱜᱼᱚᱭ ᱱᱚᱣᱟᱧ ᱫᱷᱚᱨᱚᱢ ᱠᱚᱨᱚᱢᱤᱧ ᱠᱟᱹᱢᱤᱭᱟ᱾ ᱤᱧ ᱫᱚ ᱚᱞ ᱵᱤᱞ ᱦᱚᱧ ᱚᱞ ᱵᱤᱞ ᱜᱮᱭᱟ, ᱟᱨ ᱥᱟᱦᱤᱛᱛᱤᱠ ᱠᱟᱹᱱᱟᱹᱧ᱾ ᱟᱫᱚ ᱱᱚᱜᱼᱚᱭ ᱤᱧᱟᱹᱜ ᱩᱯᱨᱩᱢ ᱫᱚ᱾ ᱟᱹᱰᱤ ᱟᱹᱰᱤ ᱥᱟᱨᱦᱟᱣ ᱵᱟᱵᱟ᱾ ᱛᱚ ᱢᱤᱫᱴᱮᱱ ᱟᱵᱚ ᱥᱚᱢᱟᱡᱽ ᱛᱟᱞᱟᱨᱮ ᱱᱤᱛᱚᱜ ᱦᱤᱡᱩᱜ ᱠᱟᱱ, ᱱᱟᱛᱮ ᱱᱤᱛᱚᱜ ᱞᱟᱦᱟᱜ ᱠᱟᱱ ᱥᱮ ᱱᱤᱛᱚᱜ ᱟᱵᱚ ᱛᱟᱞᱟᱨᱮ ᱦᱤᱡᱩᱜ ᱠᱟᱱ ᱫᱟᱸᱥᱟᱭ ᱵᱚᱸᱜᱟ ᱫᱚ ᱱᱤᱭᱟᱹ ᱫᱚ ᱪᱮᱫ ᱞᱮᱠᱟᱛᱮ ᱟᱵᱚ ᱵᱚᱱ ᱵᱚᱸᱜᱟ ᱫᱟᱲᱮᱭᱟᱜᱼᱟ ᱟᱵᱚ ᱥᱟᱱᱛᱟᱞ ᱡᱟᱹᱛᱤ? ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱫᱮᱥ ᱫᱤᱥᱚᱢ ᱨᱮᱱ ᱥᱟᱱᱟᱢ ᱤᱧ ᱨᱮᱱ ᱮᱸᱜᱟᱧ ᱟᱹᱯᱩᱧ ᱛᱟᱠᱚ, ᱥᱟᱱᱟᱢ ᱠᱚᱣᱟᱜ ᱚᱛ ᱡᱟᱯᱟᱜ ᱤᱧᱟᱹᱜ ᱠᱩᱴᱵᱩᱨ ᱡᱚᱦᱟᱨ, ᱰᱚᱵᱚᱜ ᱡᱚᱦᱟᱨ ᱤᱧ ᱪᱟᱞ ᱟᱵᱚᱱ ᱠᱟᱱᱟ᱾ ᱟᱵᱚ ᱱᱚᱣᱟ ᱥᱟᱱᱛᱟᱲ ᱡᱟᱹᱛᱤᱭᱟᱜ ᱛᱤᱱᱟᱹᱜ ᱪᱟᱸᱫᱚ ᱢᱮᱱᱟᱜ ᱛᱟᱵᱚᱱ ᱫᱚ, ᱩᱱᱟᱹᱜ ᱪᱟᱸᱫᱚ ᱨᱮᱜᱮ ᱟᱵᱚᱣᱟᱜ ᱫᱚ ᱵᱚᱸᱜᱟ ᱵᱩᱨᱩ ᱢᱮᱱᱟᱜ ᱛᱟᱵᱚᱱᱟ᱾ ᱟᱵᱚᱣᱟᱜ ᱱᱚᱜᱼᱚ ᱱᱚᱣᱟ ᱡᱟᱦᱟᱸ ᱠᱟᱛᱷᱟ ᱢᱮᱱᱟᱜ ᱫᱚ, ᱱᱚᱣᱟ ᱫᱚ ᱟᱵᱚ ᱥᱟᱥᱛᱚᱨ ᱵᱮᱲᱦᱟᱭ ᱛᱮ ᱢᱮᱱᱟᱜᱼᱟᱱ᱾ ᱟᱵᱚ ᱥᱟᱱᱛᱟᱲ ᱡᱟᱹᱛᱤᱭᱟᱜ ᱡᱟᱦᱟᱸ ᱥᱟᱥᱛᱚᱨ ᱠᱟᱛᱷᱟ, ᱱᱚᱣᱟ ᱫᱚᱠᱚ ᱢᱮᱛᱟᱜᱼᱟ ᱡᱚᱢᱥᱤᱢ ᱵᱤᱱᱛᱤ᱾ ᱱᱚᱣᱟ ᱡᱚᱢᱥᱤᱢ ᱵᱤᱱᱛᱤ ᱨᱮᱜᱮ ᱟᱵᱚ ᱥᱟᱱᱟᱢ ᱵᱚᱱ ᱧᱟᱢᱟ᱾ ᱟᱵᱚ ᱫᱟᱸᱥᱟᱭ ᱵᱚᱱ ᱧᱟᱢᱟ, ᱥᱚᱨᱦᱟᱭ ᱵᱚᱱ ᱧᱟᱢᱟ, ᱢᱟᱜᱽ ᱥᱤᱢ ᱥᱮ ᱥᱚᱨᱦᱟᱭ ᱨᱮ ᱜᱚᱴ ᱥᱤᱢ ᱥᱮ ᱮᱨᱚᱜ ᱥᱤᱢ, ᱦᱟᱹᱲᱭᱟᱹᱨ ᱥᱤᱢ ᱵᱚᱸᱜᱟ ᱵᱩᱨᱩ ᱵᱚᱱ ᱧᱟᱢᱟ᱾ ᱟᱵᱚᱣᱟᱜ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱵᱚᱱ ᱧᱟᱢᱟ᱾ ᱟᱵᱚᱣᱟᱜ ᱱᱚᱣᱟ ᱡᱚᱢᱥᱤᱢ ᱵᱤᱱᱛᱤ ᱨᱮᱜᱮ ᱟᱵᱚ ᱪᱷᱟᱹᱴᱭᱟᱹᱨ ᱵᱤᱱᱛᱤ ᱵᱚᱱ ᱧᱟᱢᱟ, ᱟᱵᱚ ᱵᱟᱯᱞᱟ ᱵᱤᱱᱛᱤ ᱵᱚᱱ ᱧᱟᱢᱟ, ᱵᱷᱟᱸᱰᱟᱱ ᱵᱤᱱᱛᱤ ᱵᱚᱱ ᱧᱟᱢᱟ, ᱟᱵᱚ ᱠᱟᱨᱟᱢ ᱵᱤᱱᱛᱤ ᱵᱚᱱ ᱧᱟᱢᱟ, ᱚᱱᱟ ᱠᱟᱱᱟ᱾ ᱟᱫᱚ ᱚᱱᱟ ᱞᱮᱠᱟᱛᱮ ᱫᱟᱸᱥᱟᱭ ᱢᱤᱫᱴᱟᱝ ᱟᱵᱚᱣᱟᱜ ᱫᱚ ᱪᱟᱸᱫᱚ ᱠᱟᱱᱟ, ᱪᱟᱸᱫᱚ ᱢᱟᱱᱮ ᱢᱟᱥ ᱠᱟᱱᱟ᱾ ᱱᱚᱣᱟ ᱫᱤᱥᱚᱢ ᱨᱮ ᱡᱟᱦᱟᱸ ᱠᱚ ᱫᱤᱠᱩ ᱠᱚ ᱪᱟᱞᱟᱣᱮᱫ ᱫᱚ ᱦᱤᱱᱫᱩ ᱰᱚᱢᱤᱱᱮᱴᱮᱰ ᱫᱤᱥᱚᱢ ᱠᱟᱱᱟ, ᱩᱱᱠᱩ ᱫᱚ ᱚᱱᱟ ᱫᱚ ᱟᱥᱥᱤᱱ ᱢᱟᱥ ᱠᱚ ᱢᱮᱛᱟᱜᱼᱟ᱾ ᱛᱟᱦᱞᱮ ᱟᱵᱚ ᱦᱚᱲ ᱦᱚᱯᱚᱱᱟᱜ ᱡᱟᱦᱟᱸ ᱢᱟᱥ ᱪᱟᱸᱫᱚ ᱢᱮᱱᱟᱜ ᱫᱚ, ᱚᱱᱟ ᱫᱚ ᱟᱵᱚ ᱞᱮᱠᱟ ᱛᱮᱜᱮ ᱢᱮᱱᱟᱜᱼᱟ᱾ ᱟᱵᱚᱣᱟᱜ ᱫᱚ ᱢᱟᱜᱽ ᱨᱮ ᱥᱮᱨᱢᱟ ᱮᱦᱚᱵᱚᱜ ᱠᱟᱱ ᱛᱟᱵᱚᱱᱟ᱾ ᱡᱟᱦᱟᱸᱨᱮ ᱱᱚᱰᱮᱱᱟᱜ ᱵᱷᱟᱨᱚᱛ ᱵᱚᱨᱥᱚ ᱨᱮᱱᱟᱜ ᱦᱤᱱᱫᱩ ᱫᱤᱠᱩᱣᱟᱜ ᱫᱚ ᱱᱚᱵᱚ ᱵᱚᱨᱥᱚ ᱫᱚ ᱱᱩᱠᱩ ᱫᱚ ᱤᱱᱰᱤᱭᱟᱱ ᱥᱮ ᱱᱚᱰᱮᱱᱟᱜ ᱨᱮᱫᱚ ᱯᱚᱭᱞᱟ ᱵᱟᱹᱭᱥᱟᱹᱠᱷ ᱨᱮᱠᱚ ᱞᱟᱹᱭᱟ, ᱮᱦᱚᱵᱟᱠᱚ᱾ ᱟᱵᱚᱣᱟᱜ ᱫᱚ ᱯᱚᱭᱞᱟ ᱢᱟᱜᱽ ᱨᱮ ᱥᱮᱨᱢᱟ ᱮᱦᱚᱵᱚᱜ ᱠᱟᱱ ᱛᱟᱵᱚᱱᱟ᱾ ᱚᱱᱟ ᱞᱮᱠᱟᱛᱮ ᱟᱵᱚ 12 ᱪᱟᱸᱫᱚ ᱨᱮ ᱟᱵᱚ 12 ᱢᱟᱥ ᱢᱮᱱᱟᱜ ᱛᱟᱵᱚᱱᱟ᱾ ᱡᱮᱢᱚᱱ ᱟᱵᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱨᱦᱟᱭ, ᱟᱸᱜᱷᱟᱲ, ᱯᱩᱥ᱾ ᱯᱩᱥ ᱨᱮ ᱟᱵᱚ ᱫᱚ ᱥᱚᱨᱦᱟᱭ, ᱥᱟᱠᱨᱟᱛ ᱨᱮ ᱟᱵᱚ ᱱᱚᱣᱟ ᱥᱮᱨᱢᱟ ᱢᱩᱪᱟᱹᱫᱚᱜ ᱛᱟᱵᱚᱱᱟ᱾ ᱛᱚ ᱚᱱᱟ ᱞᱮᱠᱟᱛᱮ ᱟᱵᱚᱣᱟᱜ ᱢᱤᱫᱴᱟᱝ ᱢᱟᱥ ᱢᱮᱱᱟᱜᱼᱟ, ᱪᱟᱸᱫᱚ ᱢᱮᱱᱟᱜᱼᱟ, ᱢᱟᱹᱦᱤᱱᱟᱹ ᱢᱮᱱᱟᱜᱼᱟ, ᱚᱱᱟ ᱫᱚᱠᱚ ᱢᱮᱛᱟᱜᱼᱟ ᱫᱟᱸᱥᱟᱭ ᱵᱚᱸᱜᱟ᱾ ᱱᱩᱭ ᱫᱟᱸᱥᱟᱭ ᱨᱮᱱ ᱡᱟᱦᱟᱸ ᱵᱚᱸᱜᱟ ᱢᱮᱱᱟᱭ ᱫᱚ, ᱱᱩᱭ ᱪᱟᱸᱫᱚ ᱢᱩᱞᱩᱜ ᱞᱮᱱᱠᱷᱟᱱ ᱜᱮ ᱟᱵᱚ ᱱᱚᱣᱟ ᱫᱟᱸᱥᱟᱭᱚᱜᱼᱟ ᱵᱚᱱ᱾ ᱛᱤᱥ ᱵᱚᱱ ᱫᱟᱸᱥᱟᱭᱚᱜᱼᱟ? 6 ᱢᱟᱦᱟ ᱨᱮ ᱟᱵᱚ ᱥᱮᱨᱢᱟᱯᱩᱨᱤ ᱠᱷᱚᱱᱟᱜ ᱥᱟᱸᱫᱮᱥ ᱢᱚᱧᱪᱚᱯᱩᱨᱤ ᱨᱮ ᱦᱤᱡᱩᱜᱼᱟ᱾ ᱴᱷᱟᱹᱠᱨᱟᱹᱱ ᱨᱮᱱᱟᱜ ᱥᱩᱱᱩᱢ ᱥᱤᱸᱫᱩᱨ ᱞᱤᱴᱟᱹ ᱢᱚᱧᱪᱚᱯᱩᱨᱤ ᱨᱮ ᱥᱮᱨᱢᱟᱯᱩᱨᱤ ᱨᱮᱱ ᱵᱚᱸᱜᱟ ᱠᱚ, ᱵᱩᱨᱩ ᱵᱚᱸᱜᱟ ᱠᱚ ᱥᱟᱹᱛᱩᱜ ᱠᱟᱛᱮ ᱢᱚᱧᱪᱚᱯᱩᱨᱤ ᱨᱮ ᱟᱹᱜᱩᱭᱟᱭ᱾ ᱱᱚᱣᱟ ᱢᱟᱹᱡᱷᱤ ᱛᱷᱟᱱ ᱨᱮ ᱟᱫᱮᱨᱚᱜᱼᱟ᱾ ᱢᱟᱱᱮ 6 ᱢᱟᱦᱟ ᱦᱤᱞᱳᱜ, ᱪᱟᱸᱫᱚ ᱢᱩᱞᱩᱜ 6 ᱢᱟᱦᱟ ᱦᱤᱞᱳᱜ ᱟᱨ 7 ᱢᱟᱦᱟ, ᱢᱟᱱᱮ ᱥᱟᱛᱣᱟ ᱢᱟᱦᱟ ᱠᱷᱚᱱᱟᱜ 7, 8, 9, ᱱᱚᱣᱟ ᱫᱚ ᱟᱵᱚ ᱟᱹᱛᱩ ᱟᱹᱛᱩ, ᱟᱵᱚ ᱚᱲᱟᱜ ᱚᱲᱟᱜ ᱵᱚᱱ ᱢᱟᱹᱡᱷᱤ ᱵᱮᱲᱦᱟᱭᱮᱱᱟ, ᱟᱵᱚ ᱵᱮᱵᱚᱥᱛᱷᱟ ᱨᱮᱵᱚᱱ ᱱᱚᱣᱟ ᱵᱚᱱ ᱟᱥᱮᱱᱟ᱾ ᱟᱥᱮᱱᱟᱵᱚᱱ ᱢᱚᱛᱞᱚᱵ ᱱᱚᱜᱼᱚᱭ ᱡᱮ ᱫᱟᱸᱥᱟᱭ ᱵᱚᱱ ᱮᱱᱮᱡ ᱠᱟᱱ ᱫᱚ ᱪᱮᱫ ᱦᱚᱭᱛᱮ ᱦᱩᱭ ᱞᱮᱱᱟ ᱥᱮ ᱚᱱᱟ ᱵᱚᱱ ᱪᱮᱫᱟᱜ ᱵᱚᱱ ᱫᱟᱸᱥᱟᱭᱚᱜ ᱠᱟᱱᱟ, ᱚᱱᱟ ᱠᱟᱛᱷᱟ ᱠᱟᱹᱴᱤᱡ ᱠᱷᱟᱴᱚ ᱢᱟᱪᱷᱟ ᱛᱮᱞᱟᱝ ᱜᱟᱞᱢᱟᱨᱟᱣ ᱛᱚᱨᱟᱜᱼᱟ᱾ ᱠᱟᱛᱷᱟ ᱦᱩᱭᱩᱜ ᱠᱟᱱᱟ, ᱢᱚᱧᱪᱚᱯᱩᱨ ᱨᱮ ᱴᱷᱟᱹᱠᱩᱨ ᱡᱚᱠᱷᱚᱱ, ᱴᱷᱟᱹᱠᱩᱨ ᱟᱨ ᱴᱷᱟᱹᱠᱨᱟᱹᱱ ᱠᱤᱱ ᱦᱩᱭᱩᱜ ᱠᱟᱱᱟ ᱟᱵᱚᱨᱮᱱ ᱥᱤᱥᱤᱨᱡᱟᱹᱣᱤᱡ ᱠᱟᱱᱟ ᱠᱤᱱ᱾ ᱴᱷᱟᱹᱠᱩᱨ ᱦᱩᱭᱩᱜ ᱠᱟᱱᱟᱭ ᱵᱟᱵᱟ ᱠᱟᱱᱟᱭ, ᱱᱩᱭ ᱫᱚ ᱯᱩᱨᱩᱥ ᱠᱟᱱᱟᱭ, ᱤᱛᱟᱹ ᱠᱟᱱᱟᱭ, ᱟᱨ ᱴᱷᱟᱹᱠᱨᱟᱹᱱ ᱫᱚ ᱜᱚᱜᱚ ᱠᱟᱱᱟᱭ, ᱱᱩᱭ ᱫᱚ ᱯᱨᱚᱠᱨᱤᱛᱤ ᱠᱟᱱᱟᱭ, ᱱᱩᱭ ᱫᱚ ᱫᱷᱟᱹᱨᱛᱤ ᱠᱟᱱᱟᱭ᱾ ᱛᱟᱦᱞᱮ ᱫᱷᱟᱹᱨᱛᱤ ᱠᱟᱱᱟᱭ ᱢᱟᱱᱮ ᱦᱟᱥᱟ ᱠᱟᱱᱟᱭ᱾ ᱤᱛᱟᱹ ᱵᱮᱜᱚᱨ ᱟᱨ ᱦᱟᱥᱟ ᱨᱮ ᱯᱷᱚᱞ ᱵᱟᱝ ᱫᱟᱨᱮ ᱵᱟᱦᱟᱜᱼᱟ, ᱟᱨ ᱦᱟᱥᱟ ᱵᱮᱜᱚᱨ ᱤᱛᱟᱹ ᱵᱟᱝ ᱫᱟᱨᱥᱟ ᱫᱟᱲᱮᱭᱟᱜᱼᱟ᱾ ᱟᱫᱚ ᱚᱱᱟ ᱞᱮᱠᱟᱛᱮ ᱟᱵᱚᱣᱟᱜ ᱡᱚᱢᱥᱤᱢ ᱵᱤᱱᱛᱤ ᱨᱮᱵᱚᱱ ᱧᱟᱢᱟ, ᱴᱷᱟᱹᱠᱩᱨ ᱟᱨ ᱴᱷᱟᱹᱠᱨᱟᱹᱱ ᱢᱮᱱᱟᱜ ᱠᱤᱱᱟ, ᱱᱩᱠᱤᱱ ᱫᱚ ᱟᱵᱚᱨᱮᱱ ᱥᱤᱥᱤᱨᱡᱟᱹᱣᱤᱡ ᱠᱟᱱᱟ ᱠᱤᱱ, ᱥᱤᱥᱤᱨᱡᱟᱹᱣ ᱠᱤᱱ ᱠᱟᱱᱟ ᱠᱤᱱ᱾ ᱛᱟᱦᱞᱮ ᱴᱷᱟᱹᱠᱩᱨ ᱟᱨ ᱴᱷᱟᱹᱠᱨᱟᱹᱱ ᱱᱚᱣᱟ ᱢᱚᱧᱪᱚᱯᱩᱨᱤ ᱨᱮ ᱢᱟᱹᱱᱢᱤ ᱠᱤᱱ ᱥᱤᱨᱡᱚᱱ ᱠᱮᱫ ᱵᱚᱱᱟ᱾ ᱢᱚᱧᱪᱚᱯᱩᱨᱤ ᱢᱟ ᱟᱹᱰᱤ ᱛᱟᱭᱚᱢ ᱛᱮ ᱥᱤᱨᱡᱚᱱ ᱟᱠᱟᱱ, ᱥᱮᱨᱢᱟᱯᱩᱨᱤ ᱠᱷᱚᱱ ᱠᱤᱱ ᱚᱱᱟ ᱠᱚ ᱢᱚᱱᱥᱩᱵᱟ ᱠᱮᱫᱟ, ᱜᱟᱞᱚᱪ ᱠᱮᱫᱟ ᱠᱤᱱ ᱡᱮ ᱟᱨᱚ ᱢᱚᱧᱪᱚᱯᱩᱨᱤ ᱨᱮ ᱢᱟᱹᱱᱢᱤ ᱞᱟᱝ ᱥᱤᱨᱡᱚᱱ ᱠᱚᱣᱟ᱾ ᱱᱩᱜᱼᱩ ᱱᱩᱠᱩ ᱢᱟᱹᱱᱢᱤ ᱟᱹᱭᱩᱨ ᱥᱩᱛᱩᱜ ᱞᱟᱹᱜᱤᱫ ᱜᱮ ᱞᱤᱴᱟᱹ ᱥᱮ ᱢᱟᱨᱟᱝ ᱵᱩᱨᱩ ᱟᱵᱚ ᱛᱟᱞᱟᱨᱮ ᱵᱷᱮᱡᱟ ᱠᱮᱫᱮᱭᱟ ᱡᱮ ᱟᱢ ᱱᱩᱠᱩ ᱟᱹᱭᱩᱨ ᱥᱩᱛᱩᱜ ᱠᱚᱢ᱾ ᱠᱟᱛᱷᱟ ᱛᱟᱦᱮᱸ ᱠᱟᱱᱟ, ᱴᱷᱟᱹᱠᱩᱨ ᱟᱭᱟᱜ ᱡᱟᱦᱟᱸ ᱨᱟᱸᱫᱟ ᱛᱟᱭ, ᱟᱭᱟᱜ ᱩᱭᱦᱟᱹᱨ ᱛᱟᱭ, ᱟᱭᱟᱜ ᱡᱟᱦᱟᱸ, ᱢᱟᱱᱮ, ᱥᱮ ᱱᱚᱣᱟ ᱢᱚᱧᱪᱚᱯᱩᱨᱤ ᱠᱷᱩᱞᱟᱹᱣ ᱨᱮᱱᱟᱜ ᱡᱟᱦᱟᱸ ᱵᱮᱵᱚᱥᱛᱷᱟ ᱛᱟᱭ, ᱱᱚᱣᱟ ᱫᱷᱚᱨᱚᱢ ᱰᱟᱦᱟᱨ ᱛᱮ ᱟᱹᱛᱤᱧ ᱞᱟᱹᱜᱤᱫ ᱞᱤᱴᱟᱹ ᱱᱩᱠᱩ ᱴᱷᱮᱱ ᱛᱟᱦᱮᱸᱭᱮᱱᱟ᱾ ᱢᱮᱱᱠᱷᱟᱱ ᱢᱟᱹᱱᱢᱤ ᱢᱤᱫ ᱥᱚᱢᱚᱭ ᱡᱚᱠᱷᱚᱱ ᱠᱚ ᱥᱟᱸᱜᱮᱭᱮᱱ ᱠᱷᱟᱱ ᱫᱚ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱛᱟᱞᱟᱛᱮ ᱱᱩᱠᱩ ᱢᱟᱹᱱᱢᱤ ᱠᱚ ᱥᱟᱸᱜᱮᱭᱮᱱ ᱠᱷᱟᱱ ᱫᱚ, ᱢᱟᱹᱱᱢᱤ ᱠᱚ ᱩᱯᱟᱹᱫ ᱮᱱᱟ, ᱯᱟᱯ ᱠᱮᱫᱟ ᱠᱚ᱾ ᱛᱟᱦᱞᱮ ᱪᱮᱫ ᱠᱚ ᱯᱟᱯ ᱠᱮᱫᱟ ᱠᱚ? ᱢᱟᱱᱮ ᱡᱟᱦᱟᱸ ᱠᱟᱛᱷᱟ ᱵᱷᱟᱹᱜᱤ ᱛᱟᱦᱮᱸ ᱠᱟᱱᱟ, ᱚᱱᱟ ᱠᱚ ᱵᱟᱹᱲᱤᱡ ᱦᱚᱪᱚ ᱠᱮᱫᱟ᱾ ᱛᱟᱦᱞᱮ ᱴᱷᱟᱹᱠᱩᱨ ᱥᱮᱨᱢᱟᱯᱩᱨᱤ ᱠᱷᱚᱱ ᱨᱟᱸᱜᱟᱣ ᱮᱱᱟᱭ, ᱞᱟᱹᱭ ᱠᱮᱫᱟ, "ᱱᱩᱠᱩ ᱢᱟᱹᱱᱢᱤ ᱫᱚᱧ ᱫᱷᱟᱥᱟᱣ ᱜᱤᱰᱤ ᱠᱟᱠᱚᱣᱟ᱾" ᱫᱷᱟᱥᱟᱣ ᱠᱤ ᱢᱟᱱᱮ ᱱᱟᱥᱟᱣ ᱠᱚᱣᱟᱧ᱾ ᱪᱮᱫᱟᱜ ᱤᱧ ᱱᱟᱥᱟᱣ ᱠᱚᱣᱟ? ᱡᱮ ᱱᱩᱠᱩ ᱛᱮᱫᱚ ᱤᱧᱟᱹᱜ ᱢᱚᱧᱪᱚᱯᱩᱨᱤ ᱨᱮ ᱱᱩᱠᱩ ᱱᱟᱭ ᱱᱟᱯᱟᱭ ᱛᱮ, ᱫᱷᱚᱨᱚᱢ ᱛᱮ ᱥᱮ ᱱᱮᱢᱟᱪᱟᱨ ᱛᱮ ᱤᱧ ᱯᱟᱞᱟᱣ ᱛᱟᱞᱟᱛᱮ ᱡᱟᱦᱟᱸ ᱥᱤᱨᱡᱚᱱ ᱨᱮᱱᱟᱜ ᱨᱟᱸᱫᱟ ᱢᱚᱧᱪᱚᱯᱩᱨᱤᱧ ᱟᱹᱛᱤᱧ ᱞᱮᱫ ᱫᱚ, ᱱᱚᱣᱟ ᱵᱟᱹᱲᱤᱡᱚᱜᱼᱟ᱾ ᱛᱚ ᱱᱚᱜᱼᱚᱭ ᱡᱚᱠᱷᱚᱱ ᱫᱷᱟᱥᱟᱣ ᱨᱮᱱᱟᱜ ᱠᱟᱛᱷᱟᱭ ᱞᱟᱹᱭ ᱠᱮᱫ ᱠᱷᱟᱱ ᱜᱮ ᱴᱷᱟᱹᱠᱨᱟᱹᱱ ᱴᱷᱟᱹᱠᱩᱨᱟᱜ ᱛᱤ ᱥᱟᱵ ᱠᱟᱛᱮ ᱢᱮᱱ ᱠᱮᱫᱟᱭ ᱡᱮ, "ᱵᱟᱝ, ᱟᱞᱚᱢ ᱫᱷᱟᱥᱟᱣ ᱠᱚᱣᱟ᱾ ᱜᱚᱜᱚ ᱠᱟᱱᱟᱭ, ᱜᱚᱜᱚᱣᱟᱜ ᱡᱤᱣᱤ ᱨᱟᱜ ᱠᱮᱫᱟ, ᱟᱞᱟᱝ ᱦᱚᱯᱚᱱ ᱠᱟᱱᱟ ᱠᱚ, ᱟᱞᱟᱝ ᱜᱮᱞᱟᱝ ᱥᱤᱨᱡᱚᱱ ᱟᱠᱟᱫ ᱠᱚᱣᱟ᱾ ᱵᱟᱹᱲᱤᱡ ᱠᱟᱱ ᱠᱷᱟᱱ ᱠᱚ ᱱᱩᱠᱩ ᱫᱚ ᱥᱚᱡᱷᱮ ᱠᱚ ᱦᱩᱭᱩᱜᱼᱟ᱾ ᱤᱧ ᱥᱮᱨᱢᱟᱯᱩᱨᱤ ᱠᱷᱚᱱ ᱞᱤᱴᱟᱹᱧ ᱠᱩᱞᱮ ᱠᱟᱱᱟ, ᱫᱮᱱ ᱟᱞᱟᱝᱟᱜ ᱥᱟᱯᱟᱵ ᱤᱫᱤ ᱠᱟᱛᱮ ᱠᱚ ᱥᱮᱱᱚᱜᱼᱟ, 12 ᱜᱚᱴᱟᱝ ᱜᱩᱨᱩ ᱵᱚᱸᱜᱟᱧ ᱠᱩᱞᱮᱫ ᱠᱚᱣᱟ, ᱡᱟᱦᱟᱸ ᱵᱟᱹᱲᱤᱡ ᱟᱠᱟᱱ ᱱᱩᱠᱩ ᱟᱞᱟᱝᱟᱜ ᱜᱟᱦᱟᱣ ᱛᱟᱞᱟᱛᱮ, ᱟᱞᱟᱝᱟᱜ ᱥᱚᱝᱠᱤᱨᱛᱚᱱ ᱛᱟᱞᱟᱛᱮ ᱱᱩᱠᱩ ᱫᱷᱚᱨᱚᱢ ᱰᱟᱦᱟᱨ ᱨᱮᱠᱚ ᱟᱬᱜᱚᱱᱟ, ᱟᱹᱜᱩ ᱦᱩᱭᱩᱜᱼᱟ᱾" ᱛᱟᱦᱞᱮ ᱩᱱᱠᱩ 12 ᱜᱚᱴᱟᱝ ᱡᱟᱦᱟᱸ ᱜᱩᱨᱩ ᱵᱚᱸᱜᱟ, ᱢᱤᱫᱴᱟᱝ ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱥᱤᱫ ᱜᱩᱨᱩ, ᱥᱤᱫᱷᱩ ᱜᱩᱨᱩ, ᱜᱟᱸᱰᱚ ᱜᱩᱨᱩ, ᱥᱮ ᱵᱷᱟᱭᱨᱳ ᱜᱩᱨᱩ, ᱪᱮᱢᱮᱧ ᱜᱩᱨᱩ, ᱱᱚᱝᱠᱟ 12 ᱜᱚᱴᱟᱝ ᱜᱩᱨᱩ ᱠᱳᱞ ᱠᱟᱛᱮ ᱩᱱᱠᱩ ᱟᱹᱛᱩ ᱟᱹᱛᱩ ᱴᱷᱟᱹᱠᱩᱨᱟᱜ, ᱴᱷᱟᱹᱠᱨᱟᱹᱱᱟᱜ ᱱᱚᱜᱼᱚ ᱱᱚᱣᱟ ᱡᱟᱦᱟᱸ ᱢᱟᱱᱮ ᱜᱟᱦᱟᱣ ᱠᱮᱫᱟ ᱠᱚ, ᱜᱩᱱ ᱠᱤᱨᱛᱚᱱ ᱨᱮ᱾ ᱛᱟᱦᱞᱮ ᱥᱮᱨᱢᱟᱯᱩᱨᱤ ᱠᱷᱚᱱ ᱴᱷᱟᱹᱠᱩᱨ ᱟᱭᱟᱜ, ᱴᱷᱟᱹᱠᱨᱟᱹᱱ ᱮᱢᱟᱫ ᱠᱮᱫᱟ, ᱴᱷᱟᱹᱠᱩᱨᱟᱜ ᱠᱚᱞᱜᱟᱭ ᱮᱢ ᱠᱮᱫᱟ᱾ ᱠᱚᱞᱜᱟ ᱫᱚ ᱪᱮᱫ ᱠᱟᱱᱟ? ᱢᱟᱨᱟᱜ ᱯᱤᱧᱪᱟᱹᱨ ᱠᱟᱱᱟ᱾ ᱢᱟᱨᱟᱜ ᱨᱩᱯ ᱨᱮ ᱥᱤᱨᱡᱚᱱᱯᱩᱨ ᱨᱮ ᱴᱷᱟᱹᱠᱩᱨ ᱢᱮᱱᱟᱭᱟ, ᱥᱮᱸᱜᱮᱞ ᱛᱤᱛᱤ ᱨᱩᱯ ᱨᱮ ᱢᱮᱱᱟᱭᱟ᱾ ᱛᱟᱦᱞᱮ ᱚᱱᱟ ᱩᱱᱠᱩ ᱛᱚᱞ ᱢᱟᱠᱚ, ᱠᱚᱲᱟ ᱜᱤᱫᱽᱨᱟᱹ ᱨᱩᱯ ᱨᱮ ᱴᱷᱟᱹᱠᱩᱨ ᱢᱮᱱᱟᱭᱟ, ᱠᱟᱨᱚᱱ ᱡᱤᱣᱤ ᱤᱛᱟᱹ ᱫᱚ ᱠᱚᱲᱟ ᱦᱚᱯᱚᱱ ᱴᱷᱮᱱ ᱢᱮᱱᱟᱜᱼᱟ ᱛᱚ, ᱜᱚᱜᱚ ᱴᱷᱮᱱ ᱫᱚ ᱡᱤᱣᱤ ᱯᱟᱞᱟᱣ ᱨᱮᱱᱟᱜ, ᱤᱛᱟᱹ ᱯᱟᱞᱟᱣ ᱨᱮᱱᱟᱜ ᱫᱟᱲᱮ ᱢᱮᱱᱟᱜᱼᱟ᱾ ᱛᱟᱦᱞᱮ ᱚᱱᱟ ᱟᱵᱚ ᱞᱤᱯᱷᱩᱨ, ᱯᱟᱭᱜᱚᱱ, ᱠᱚᱞᱜᱟ ᱴᱷᱟᱹᱠᱩᱨ ᱮ ᱠᱳᱞ ᱠᱮᱫᱟ᱾ ᱴᱷᱟᱹᱠᱨᱟᱹᱱᱟᱜ ᱟᱭᱱᱚᱢ, ᱥᱩᱱᱩᱢ ᱥᱤᱸᱫᱩᱨ, ᱱᱩᱭᱟᱜ ᱥᱟᱹᱲᱤ, ᱥᱟᱝᱠᱷᱟ, ᱢᱩᱫᱟᱹᱢ, ᱛᱤᱱᱟᱹᱜ ᱥᱟᱯᱟᱵ ᱢᱮᱱᱟᱜ ᱫᱚ ᱱᱚᱣᱟᱭ ᱠᱳᱞ ᱠᱮᱫᱟ᱾ ᱛᱟᱦᱞᱮ ᱚᱱᱟᱭ ᱠᱳᱞ ᱠᱟᱛᱮ ᱢᱮᱛᱟᱜ ᱠᱚᱣᱟ, "ᱫᱩ ᱟᱞᱮᱭᱟᱜ ᱱᱚᱣᱟ ᱜᱟᱦᱟᱣ ᱯᱮ᱾" ᱛᱟᱦᱞᱮ ᱠᱷᱟᱱ ᱴᱷᱟᱹᱠᱩᱨ ᱥᱮᱨᱢᱟ ᱯᱚᱱᱰᱤᱛ ᱦᱮᱡ ᱠᱟᱛᱮ ᱢᱟᱹᱱᱢᱤ ᱢᱮᱛᱟᱜ ᱠᱚᱣᱟ ᱡᱮ, ᱱᱚᱜᱼᱚᱭ ᱡᱮ ᱮᱦᱳ ᱫᱩᱞᱟᱹᱲ ᱢᱟᱹᱱᱢᱤ, ᱱᱚᱜᱼᱚᱭ ᱤᱧᱟᱹᱜ ᱠᱟᱛᱷᱟ ᱯᱮ ᱯᱟᱸᱜᱟᱞ ᱠᱮᱫᱟ, ᱠᱚᱥᱟ ᱢᱟᱸᱜᱟᱞ ᱠᱮᱫᱟ, ᱴᱷᱟᱹᱠᱩᱨ ᱢᱟᱭ ᱨᱟᱸᱜᱟᱣᱮᱱ, ᱱᱚᱜᱼᱚᱭ ᱦᱟᱸᱜ ᱥᱮᱸᱜᱮᱞ ᱫᱟᱜ ᱮ ᱡᱟᱹᱲᱤ ᱠᱮᱫᱟ᱾ ᱴᱷᱟᱹᱠᱩᱨ ᱡᱚᱠᱷᱚᱱ ᱱᱚᱣᱟ ᱠᱟᱛᱷᱟᱭ ᱵᱟᱠᱠᱚ ᱠᱮᱫᱟ, ᱮᱢ ᱠᱮᱫᱟ, ᱚᱵᱷᱤᱥᱟᱯ ᱮᱢ ᱠᱮᱫᱟ, ᱥᱤᱧ ᱵᱤᱨ ᱢᱟᱱ ᱵᱤᱨ ᱨᱮ 12 ᱥᱤᱧ 12 ᱧᱤᱫᱟᱹ ᱥᱮᱸᱜᱮᱞ ᱫᱟᱜ ᱡᱟᱹᱲᱤᱭᱮᱱᱟ, ᱥᱮᱸᱜᱮᱞ ᱡᱩᱞ ᱮᱱᱟ᱾ ᱢᱟᱱᱮ ᱚᱱᱟ ᱵᱤᱨ ᱵᱩᱨᱩ ᱡᱚᱛᱚ ᱟᱛᱟᱨ ᱮᱦᱚᱵ ᱮᱱᱟ᱾ ᱟᱨ ᱱᱩᱠᱩ ᱥᱮᱨᱢᱟᱯᱩᱨᱤ ᱠᱷᱚᱱ ᱴᱷᱟᱹᱠᱩᱨ ᱯᱚᱦᱩᱭ ᱟᱬᱜᱚ ᱠᱮᱫ ᱠᱚᱣᱟ, ᱡᱤᱣᱟᱱᱤ ᱟᱲᱟᱜ ᱠᱮᱫ ᱠᱚᱣᱟ᱾ ᱩᱱᱠᱩ ᱫᱚᱜᱮ ᱯᱚᱦᱩ ᱠᱟᱱᱟ ᱠᱚ, ᱢᱟᱹᱱᱢᱤᱭᱟᱜ ᱜᱷᱟᱱᱴᱟ ᱵᱟᱲᱮ ᱯᱟᱠᱟᱲᱮ, ᱥᱮ ᱢᱮᱱᱮᱫ ᱜᱷᱟᱱᱴᱟ ᱵᱟᱲᱮ ᱯᱟᱠᱟᱲᱮ ᱫᱚ ᱢᱟᱹᱱᱢᱤᱭᱟᱜ ᱦᱚᱲᱢᱚ ᱠᱟᱱᱟ, ᱱᱚᱣᱟ ᱠᱚ ᱱᱟᱥᱟᱣ ᱮᱫᱟ᱾ ᱛᱚ ᱤᱱᱠᱟᱹᱱ ᱚᱠᱛᱚ ᱨᱮ ᱞᱤᱴᱟᱹ ᱦᱮᱡ ᱠᱟᱛᱮ ᱢᱮᱛᱟ ᱠᱚ, ᱱᱚᱜᱼᱚᱭ ᱨᱳᱜᱽ ᱨᱮᱯᱮ ᱧᱩᱨ ᱮᱱᱟ, ᱟᱨ ᱵᱟᱵᱟ ᱥᱮ ᱜᱚᱸᱥᱟᱭ ᱵᱟᱯᱮ ᱯᱟᱞᱟᱣ ᱞᱮᱫᱮᱭᱟ, ᱴᱷᱟᱹᱠᱩᱨ ᱵᱟᱯᱮ ᱵᱟᱱᱟᱣ ᱞᱮᱫᱮᱭᱟ, ᱤᱧᱟᱹᱜ ᱠᱟᱛᱷᱟ ᱯᱮ ᱵᱟᱹᱲᱤᱡ ᱦᱚᱪᱚ ᱠᱮᱫᱟ, ᱠᱚᱞᱥᱟ ᱢᱟᱸᱜᱟᱞ ᱠᱮᱫᱟ, ᱫᱮᱱ ᱟᱯᱮ ᱱᱚᱣᱟ ᱟᱨᱟᱫᱷᱚᱱ ᱛᱟᱵᱚᱱ ᱯᱮ, ᱛᱟᱦᱚᱞᱮ ᱠᱷᱟᱱ ᱩᱱᱤ ᱛᱤᱨᱯᱤᱛ ᱞᱮᱱᱠᱷᱟᱱ ᱜᱮ ᱟᱵᱚ ᱵᱟᱧᱪᱟᱜ ᱟᱵᱚᱱ᱾ ᱱᱚᱜᱼᱚᱭ ᱡᱮ ᱢᱚᱧᱪᱚᱯᱩᱨᱤ ᱨᱮ ᱥᱚᱝᱠᱤᱨᱛᱚᱱ ᱞᱟᱹᱜᱤᱫ, ᱴᱷᱟᱹᱠᱩᱨ ᱴᱷᱟᱹᱠᱨᱟᱹᱱ ᱨᱮᱱᱟᱜ ᱜᱟᱦᱟᱣ ᱞᱟᱹᱜᱤᱫ ᱡᱟᱦᱟᱸ ᱠᱟᱛᱷᱟ ᱦᱮᱡ ᱟᱠᱟᱱ ᱫᱚ, ᱱᱚᱣᱟ ᱜᱮ ᱫᱟᱸᱥᱟᱭ ᱠᱟᱱᱟ᱾ ᱱᱚᱣᱟ ᱫᱟᱸᱥᱟᱭ ᱨᱮ ᱚᱱᱟᱛᱮ ᱚᱱᱮ ᱱᱟᱲᱟᱯᱩᱨᱤ ᱨᱮ ᱧᱩᱨ ᱟᱠᱟᱱ ᱠᱟᱛᱮ ᱱᱚᱣᱟ ᱢᱚᱧᱪᱚᱯᱩᱨᱤ ᱨᱮᱱ ᱢᱟᱹᱱᱢᱤ ᱵᱟᱧᱪᱟᱣ ᱠᱚ ᱞᱟᱹᱜᱤᱫ 12 ᱥᱤᱧ 12 ᱧᱤᱫᱟᱹ ᱥᱤᱧ ᱵᱤᱨ ᱢᱟᱱ ᱵᱤᱨ ᱨᱮ ᱥᱮ ᱚᱱᱟ ᱫᱟᱨᱮ ᱱᱟᱹᱲᱤ ᱡᱚᱜ ᱛᱮ ᱫᱟᱨᱮ ᱪᱮᱛᱟᱱ ᱨᱮ ᱥᱮᱸᱜᱮᱞ ᱫᱟᱜ ᱡᱟᱹᱲᱤ ᱠᱟᱛᱮ ᱡᱟᱦᱟᱸ ᱟᱛᱟᱨᱚᱜ ᱠᱟᱱ ᱫᱚ, ᱵᱤᱨ ᱟᱛᱟᱨᱚᱜ ᱠᱟᱱᱟ, ᱚᱱᱟ ᱵᱟᱧᱪᱟᱣ ᱞᱟᱹᱜᱤᱫ ᱱᱟᱯᱟᱭ ᱚᱱᱟ ᱟᱨᱟᱫᱷᱚᱱ ᱨᱮᱱᱟᱜ ᱡᱮ ᱠᱟᱹᱢᱤ, ᱚᱱᱟᱜᱮ ᱫᱟᱸᱥᱟᱭ ᱠᱟᱱᱟ᱾ ᱫᱩᱠ ᱫᱟᱸᱫᱮ ᱨᱮᱠᱚ ᱧᱩᱨ ᱟᱠᱟᱱ ᱛᱮᱜᱮ ᱱᱩᱠᱩᱣᱟᱜ ᱚᱱᱟ ᱠᱟᱛᱷᱟ ᱛᱟᱞᱟᱨᱮ ᱨᱚᱫᱷᱚᱱ ᱞᱮᱠᱟ ᱦᱟᱭ ᱦᱟᱭ ᱜᱮ ᱞᱟᱦᱟ ᱩᱰᱩᱠᱚᱜ ᱠᱟᱱᱟ᱾ ᱚᱱᱟᱛᱮ ᱡᱟᱦᱟᱸ ᱟᱵᱚ ᱫᱟᱸᱥᱟᱭ ᱨᱮᱱᱟᱜ ᱢᱩᱞ ᱢᱟᱛᱨᱟ ᱦᱩᱭᱩᱜ ᱠᱟᱱᱟ ᱦᱟᱭ ᱨᱮ ᱦᱟᱭ ᱨᱮ, ᱦᱟᱭ ᱦᱟᱭ ᱛᱮᱜᱮ᱾ ᱛᱟᱦᱞᱮ ᱱᱚᱜᱼᱚ ᱱᱚᱣᱟ ᱦᱩᱭᱩᱜ ᱠᱟᱱᱟ ᱫᱟᱸᱥᱟᱭ ᱨᱮᱱᱟᱜ ᱮᱛᱚᱦᱚᱵ ᱠᱟᱛᱷᱟ ᱠᱟᱱᱟ᱾ ᱮᱛᱚᱦᱚᱵ ᱠᱟᱛᱷᱟ᱾ ᱛᱚ ᱧᱮᱞᱚᱜ ᱠᱟᱱ ᱱᱤᱛᱚᱜ ᱡᱮ ᱫᱟᱸᱥᱟᱭ ᱨᱮ ᱱᱤᱛᱚᱜ ᱟᱵᱚ ᱵᱚᱨᱛᱚᱢᱟᱱ ᱨᱮ ᱡᱮ ᱵᱚᱞᱮ ᱯᱩᱨᱟᱹ ᱵᱟᱝᱜᱟᱞ, ᱵᱤᱦᱟᱨ, ᱟᱥᱟᱢ, ᱩᱲᱤᱥᱥᱟ ᱡᱮ ᱫᱟᱸᱥᱟᱭ ᱠᱚ ᱥᱮᱨᱮᱧᱮᱫ ᱠᱟᱱ, ᱪᱮᱫ ᱞᱮᱠᱟ ᱨᱟᱹᱲ ᱛᱮᱠᱚ ᱥᱮᱨᱮᱧᱟ? ᱦᱮᱸ, ᱫᱟᱸᱥᱟᱭ ᱨᱮᱱᱟᱜ ᱨᱟᱹᱲ ᱫᱚ ᱫᱟᱸᱥᱟᱭ ᱨᱮᱱᱟᱜ ᱱᱤᱡᱮᱨᱟᱜ ᱜᱮ ᱢᱤᱫᱴᱟᱝ ᱨᱟᱹᱲ ᱢᱮᱱᱟᱜᱼᱟ, ᱢᱟᱱᱮ ᱨᱟᱦᱟ ᱢᱮᱱᱟᱜᱼᱟ᱾ ᱚᱱᱟ ᱫᱚ ᱫᱟᱸᱥᱟᱭ ᱥᱮᱨᱮᱧ ᱠᱚ ᱢᱮᱱᱟ᱾ ᱴᱷᱤᱠ ᱜᱮᱭᱟ᱾ ᱟᱵᱚ ᱱᱚᱣᱟ ᱡᱟᱦᱟᱸ ᱠᱚ ᱟᱵᱚ ᱵᱷᱩᱣᱟᱹᱝ ᱮᱱᱮᱡᱚᱜ ᱠᱟᱱ ᱫᱚ, ᱵᱷᱩᱣᱟᱹᱝ, ᱟᱵᱚ ᱫᱟᱸᱥᱟᱭ ᱨᱮᱫᱚ ᱵᱷᱩᱣᱟᱹᱝ ᱞᱟᱜᱟᱜ ᱜᱮᱭᱟ, ᱵᱟᱠᱷᱟᱱ ᱫᱚ ᱫᱟᱸᱥᱟᱭ ᱵᱟᱝ ᱦᱩᱭᱩᱜᱼᱟ᱾ ᱵᱷᱩᱣᱟᱹᱝ ᱫᱚ ᱢᱟᱹᱱᱢᱤᱭᱟᱜ ᱦᱚᱲᱢᱚ ᱨᱮᱱᱟᱜ ᱢᱤᱫᱴᱟᱝ ᱟᱫᱷᱟᱨ ᱠᱟᱱᱟ᱾ ᱦᱚᱲᱢᱚ ᱨᱮ ᱡᱮᱢᱚᱱ ᱵᱤᱥᱤ ᱡᱟᱝ ᱢᱮᱱᱟᱜᱼᱟ, ᱵᱷᱩᱣᱟᱹᱝ ᱨᱮᱦᱚᱸ ᱚᱱᱠᱟ ᱰᱟᱹᱱᱴᱤᱡ ᱢᱮᱱᱟᱜᱼᱟ᱾ ᱦᱚᱲᱢᱚ ᱡᱮᱢᱚᱱ ᱛᱚᱲᱮ ᱥᱩᱛᱟᱹᱢ ᱛᱮ ᱛᱚᱞ ᱢᱮᱱᱟᱜᱼᱟ, ᱚᱱᱟ ᱦᱚᱸ ᱛᱚᱲᱮ ᱥᱩᱛᱟᱹᱢ ᱛᱮ ᱜᱟᱜ ᱢᱮᱱᱟᱜᱼᱟ᱾ ᱚᱱᱟ ᱛᱚᱲᱮ ᱥᱩᱛᱟᱹᱢ ᱚᱨ ᱠᱟᱛᱮ ᱜᱮ ᱵᱷᱩᱝ ᱵᱷᱩᱝ ᱟᱣᱟᱡᱽ ᱠᱟᱛᱮ ᱱᱚᱣᱟ, ᱚᱱᱟ ᱛᱟᱞ ᱥᱮ ᱟᱣᱟᱡᱚᱜ ᱠᱟᱱᱟ᱾ ᱛᱟᱦᱞᱮ ᱱᱚᱜᱼᱚᱭ ᱡᱮ ᱦᱚᱲᱢᱚ ᱡᱟᱦᱟᱸ ᱵᱷᱩᱣᱟᱹᱝ ᱢᱮᱱᱟᱜ ᱫᱚ, ᱱᱚᱣᱟ ᱵᱷᱩᱣᱟᱹᱝ ᱤᱫᱤ ᱠᱟᱛᱮ ᱥᱮᱨᱮᱧ ᱟᱵᱚᱣᱟᱜ, ᱥᱮ ᱠᱟᱸᱥᱟ ᱤᱫᱤ ᱠᱟᱛᱮ ᱥᱮᱨᱮᱧ, ᱥᱮ ᱱᱚᱣᱟ ᱥᱟᱱᱟᱢ ᱡᱟᱦᱟᱸ ᱥᱮᱨᱮᱧ ᱢᱮᱱᱟᱜ ᱫᱚ, ᱜᱩᱨᱩ ᱡᱟᱜᱟᱣ ᱥᱮᱨᱮᱧ, ᱜᱩᱨᱩ ᱵᱟᱭ ᱥᱮᱨᱮᱧ, ᱜᱩᱨᱩ ᱟᱥᱮᱱ ᱥᱮᱨᱮᱧ, ᱥᱟᱱᱟᱢ ᱜᱮ ᱴᱷᱟᱹᱠᱩᱨᱟᱜ ᱟᱨᱟᱫᱷᱚᱱ ᱛᱮ ᱡᱤᱣᱤ ᱵᱟᱧᱪᱟᱣ ᱨᱮᱱᱟᱜ ᱥᱮᱨᱮᱧ ᱠᱟᱱᱟ᱾ ᱱᱚᱜᱼᱚ ᱱᱟ ᱥᱮᱨᱮᱧ ᱠᱚᱫᱚ ᱡᱷᱚᱛᱚ ᱜᱮ ᱫᱟᱸᱥᱟᱭ ᱨᱟᱹᱲ ᱨᱮᱱᱟᱜ ᱠᱟᱱᱟ᱾ ᱫᱮᱥ ᱦᱤᱥᱟᱹᱵ ᱛᱮ ᱦᱚᱭᱛᱳ ᱦᱟᱱᱟ ᱱᱚᱣᱟ ᱫᱤᱥᱚᱢ ᱨᱮ ᱠᱟᱹᱴᱤᱡ ᱨᱟᱦᱟ ᱦᱟᱱᱛᱮ ᱱᱟᱛᱮ ᱠᱟᱱ ᱨᱮᱦᱚᱸ, ᱟᱵᱚ ᱥᱟᱥᱛᱨᱚ ᱨᱮᱱᱟᱜ ᱡᱟᱦᱟᱸ ᱢᱩᱞ ᱠᱟᱛᱷᱟ, ᱢᱩᱞ ᱥᱮᱨᱮᱧ ᱫᱚ ᱫᱟᱸᱥᱟᱭ ᱥᱮᱨᱮᱧ ᱵᱟᱝ ᱦᱟᱱᱛᱮ ᱱᱟᱛᱮ ᱠᱟᱱᱟ᱾ ᱟᱵᱚᱣᱟᱜ ᱱᱚᱣᱟ ᱵᱟᱦᱟ ᱥᱮᱨᱮᱧ, ᱦᱟᱱᱛᱮ ᱵᱚᱸᱜᱟ ᱦᱩᱱᱴᱤ ᱥᱮᱨᱮᱧ, ᱵᱚᱸᱜᱟ ᱰᱟᱦᱟᱨ ᱥᱮᱨᱮᱧ ᱵᱟᱝ ᱦᱟᱱᱛᱮ ᱱᱟᱛᱮ ᱠᱟᱱᱟ᱾ ᱟᱵᱚᱣᱟᱜ ᱡᱟᱦᱟᱸ ᱥᱮᱨᱮᱧ ᱠᱚ ᱢᱮᱱᱟᱜᱼᱟ, ᱥᱚᱨᱦᱟᱭ ᱨᱮᱱᱟᱜ ᱥᱮᱨᱮᱧ ᱠᱚ ᱵᱟᱝ ᱦᱟᱱᱛᱮ ᱱᱟᱛᱮ ᱠᱟᱱᱟ, ᱜᱟᱹᱭ ᱡᱟᱜᱟᱣ ᱨᱮᱱᱟᱜ ᱥᱮᱨᱮᱧ ᱵᱟᱝ ᱦᱟᱱᱛᱮ ᱱᱟᱛᱮ ᱠᱟᱱᱟ᱾ ᱠᱟᱛᱷᱟ ᱦᱩᱭᱩᱜ ᱠᱟᱱᱟ, ᱫᱮᱥ ᱚᱱᱩᱡᱟᱭᱤ ᱛᱮ ᱦᱚᱭᱛᱳ ᱨᱟᱦᱟ ᱨᱮᱱᱟᱜ ᱨᱟᱹᱲ ᱛᱮ ᱦᱟᱱᱛᱮ ᱱᱟᱛᱮ ᱠᱟᱱᱟ, ᱢᱮᱱᱠᱷᱟᱱ ᱚᱱᱟ ᱫᱚ ᱚᱱᱟ ᱫᱟᱸᱥᱟᱭ ᱡᱟᱦᱟᱸ ᱥᱮᱨᱮᱧ ᱵᱮᱜᱚᱨ ᱫᱟᱸᱥᱟᱭ ᱵᱟᱝ ᱦᱩᱭᱩᱜᱼᱟ᱾ ᱫᱟᱸᱥᱟᱭ ᱦᱩᱭᱱᱟ ᱟᱨ ᱵᱟᱵᱚᱱ ᱥᱮᱨᱮᱧ ᱛᱮᱜᱮ ᱩᱱᱠᱩ ᱵᱚᱸᱜᱟ ᱚᱬᱦᱮ ᱨᱮᱱᱟᱜ ᱥᱮ ᱜᱩᱨᱩ ᱵᱚᱸᱜᱟ ᱛᱟᱞᱟᱛᱮ, ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ ᱱᱩᱠᱩ ᱛᱟᱞᱟᱛᱮ ᱥᱮᱨᱢᱟᱯᱩᱨᱤ ᱨᱮᱱ ᱴᱷᱟᱹᱠᱩᱨ ᱴᱷᱟᱹᱠᱨᱟᱹᱱ ᱱᱩᱠᱤᱱ ᱟᱨᱟᱫᱷᱚᱱ ᱨᱮᱱᱟᱜ ᱠᱟᱛᱷᱟ ᱥᱚᱝᱠᱤᱨᱛᱚᱱ ᱜᱟᱦᱟᱜᱼᱟ᱾ ᱱᱚᱜᱼᱚ ᱱᱚᱣᱟ᱾ ᱟᱪᱪᱷᱟ ᱜᱩᱨᱩ ᱵᱟᱵᱟ, ᱱᱤᱛᱚᱜ ᱡᱚ ᱧᱮᱞᱚᱜ ᱠᱟᱱᱟ, ᱵᱟᱨᱛᱟᱵᱟᱨᱚᱱ ᱧᱮᱞᱚᱜ ᱠᱟᱱ, ᱡᱚ ᱟᱵᱚᱣᱟᱜ ᱥᱟᱱᱛᱟᱲᱤ ᱤᱱᱰᱟᱥᱴᱨᱤ ᱡᱤᱛᱱᱟ ᱵᱷᱤ ᱜᱟᱭᱚᱠ ᱠᱚ ᱢᱮᱱᱟᱜ ᱠᱚ, ᱱᱩᱠᱩ ᱡᱚ ᱫᱟᱸᱥᱟᱭ ᱨᱟᱹᱲ ᱛᱮ ᱫᱩᱞᱟᱹᱲ ᱠᱚ ᱥᱮᱨᱮᱧ ᱫᱟ, ᱱᱤᱭᱟᱹ ᱟᱵᱮᱱ ᱪᱮᱫ ᱞᱮᱠᱟ ᱵᱮᱱ ᱧᱮᱞ? ᱵᱟᱝ, ᱟᱵᱚ ᱫᱟᱸᱥᱟᱭ ᱫᱚ ᱫᱩᱞᱟᱹᱲ ᱫᱩᱯᱩᱞᱟᱹᱲ ᱨᱮᱱᱟᱜ ᱫᱚ ᱵᱟᱝ ᱠᱟᱱᱟ ᱵᱟᱵᱟ᱾ ᱫᱟᱸᱥᱟᱭ ᱫᱚ ᱟᱵᱚ ᱱᱟᱲᱟ ᱯᱤᱲᱦᱤ ᱠᱷᱚᱱᱟᱜ ᱫᱚᱜ ᱞᱮᱠᱷᱟᱱ ᱫᱷᱟᱹᱨᱛᱤ ᱯᱩᱨᱤ, ᱢᱚᱧᱪᱚᱯᱩᱨᱤ ᱟᱨ ᱢᱟᱹᱱᱢᱤᱭᱟᱜ ᱡᱤᱣᱤ ᱡᱚᱛᱟ ᱵᱟᱧᱪᱟᱣ ᱨᱮᱱᱟᱜ ᱟᱨᱟᱫᱷᱚᱱ ᱠᱟᱱᱟ᱾ ᱚᱱᱟ ᱫᱚ ᱫᱩᱞᱟᱹᱲ ᱫᱚ ᱪᱤᱠᱟᱹᱛᱮ ᱦᱩᱭᱩᱜᱼᱟ? ᱫᱩᱞᱟᱹᱲ ᱫᱩᱯᱩᱞᱟᱹᱲ ᱫᱚ ᱚᱱᱟ ᱫᱚ ᱟᱞᱟᱫᱟ ᱡᱤᱱᱤᱥ᱾ ᱦᱮᱸ, ᱤᱭᱩᱴᱩᱵᱽ ᱛᱟᱞᱟᱨᱮ ᱵᱚᱞᱮ ᱟᱭᱢᱟ ᱞᱮᱠᱟᱱ ᱥᱮᱨᱮᱧ ᱥᱤᱠᱟᱹᱨᱤᱭᱟᱹ ᱠᱚ ᱮᱠᱮᱱ ᱫᱩᱞᱟᱹᱲ ᱜᱮᱠᱚ ᱞᱟᱦᱟᱭᱮᱫᱟ᱾ ᱱᱤᱭᱟᱹ ᱩᱱᱠᱩ ᱟᱵᱮᱱ ᱪᱮᱫ ᱫᱟᱸᱥᱟᱭ ᱥᱟᱸᱫᱮᱥ ᱵᱮᱱ ᱮᱢ? ᱦᱮᱸ, ᱤᱧ ᱫᱚ ᱥᱟᱸᱫᱮᱥ ᱤᱧ ᱮᱢᱟ, ᱫᱩᱞᱟᱹᱲ ᱫᱚ ᱡᱤᱣᱤ ᱛᱟᱞᱟᱨᱮ ᱛᱟᱦᱮᱱ ᱜᱮᱭᱟ᱾ ᱮᱠᱮᱱ ᱠᱚᱲᱟ ᱠᱩᱲᱤᱭᱟᱜ ᱠᱟᱛᱷᱟ ᱮᱯᱮᱢ ᱪᱟᱯᱟᱞ ᱜᱮ ᱥᱚᱢᱟᱡᱽ ᱨᱮᱱᱟᱜ ᱵᱮᱵᱚᱥᱛᱷᱟ ᱫᱚ ᱵᱟᱝ ᱠᱟᱱᱟ᱾ ᱱᱚᱣᱟ ᱫᱚ ᱡᱤᱵᱚᱱ ᱨᱮᱱᱟᱜ ᱢᱩᱞ ᱠᱟᱛᱷᱟ ᱫᱚ ᱵᱟᱝ ᱠᱟᱱᱟ᱾ ᱡᱤᱣᱤ ᱨᱮ ᱢᱤᱫᱴᱟᱝ ᱦᱚᱲᱟᱜ ᱡᱤᱵᱚᱱ ᱨᱮ ᱢᱤᱫ ᱥᱚᱢᱚᱭ ᱫᱚ ᱫᱩᱞᱟᱹᱲ ᱫᱩᱯᱩᱞᱟᱹᱲ ᱫᱚ ᱦᱤᱡᱩᱜ ᱜᱮᱭᱟ᱾ ᱡᱮᱢᱚᱱ ᱱᱟᱯᱟᱭ ᱫᱩᱞᱟᱹᱲ ᱢᱮᱱᱟᱜᱼᱟ, ᱛᱤᱨᱤ ᱡᱩᱨᱤᱭᱟᱜ ᱫᱩᱞᱟᱹᱲ, ᱟᱯᱟ ᱦᱚᱱᱟᱜ ᱥᱮ ᱮᱸᱜᱟ ᱦᱚᱱᱟᱜ ᱜᱤᱫᱽᱨᱟᱹ ᱥᱚᱸᱜᱮ ᱫᱩᱞᱟᱹᱲ, ᱥᱮ ᱟᱞᱮ ᱟᱵᱟᱨ ᱜᱟᱛᱮ ᱫᱩᱞᱟᱹᱲ, ᱜᱟᱛᱮ ᱢᱟᱱᱮ ᱵᱚᱭᱦᱟ ᱫᱩᱞᱟᱹᱲ, ᱱᱚᱣᱟ ᱫᱩᱞᱟᱹᱲ ᱛᱚ ᱢᱮᱱᱟᱜ ᱜᱮᱭᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱥᱟᱥᱛᱨᱤᱭᱚ ᱡᱟᱦᱟᱸ ᱠᱟᱛᱷᱟ ᱠᱚ, ᱥᱮᱨᱮᱧ ᱠᱚ, ᱱᱚᱣᱟ ᱠᱟᱛᱷᱟ ᱟᱵᱚ ᱡᱚᱢᱥᱤᱢ ᱵᱤᱱᱛᱤ ᱯᱷᱚᱞᱳ ᱟᱯ ᱦᱩᱭᱩᱜ ᱛᱟᱵᱚᱱᱟ᱾ ᱟᱵᱚ ᱱᱚᱣᱟ ᱡᱟᱦᱟᱸ ᱫᱟᱸᱥᱟᱭ ᱨᱮᱱᱟᱜ ᱡᱟᱦᱟᱸ ᱥᱤᱨᱡᱚᱱ ᱨᱮᱱᱟᱜ ᱠᱟᱛᱷᱟ ᱢᱮᱱᱟᱜ ᱫᱚ, ᱚᱱᱟ ᱫᱚ ᱫᱩᱞᱟᱹᱲ ᱨᱮᱱᱟᱜ ᱠᱟᱛᱷᱟ ᱵᱟᱹᱱᱩᱜᱼᱟ᱾ ᱱᱚᱣᱟ ᱫᱚ ᱚᱱᱟ ᱥᱮᱨᱮᱧ ᱱᱚᱣᱟ ᱠᱟᱛᱷᱟ ᱵᱟᱭ ᱞᱟᱹᱭ ᱮᱫᱟ᱾ ᱡᱮ ᱱᱚᱣᱟ ᱡᱮᱢᱚᱱ ᱟᱵᱚᱣᱟᱜ ᱢᱮᱱᱟᱜᱼᱟ ᱡᱮ ᱱᱩᱠᱩ ᱡᱮ ᱞᱟᱹᱭ ᱫᱟᱭ ᱡᱮ ᱚᱛ ᱱᱟᱣ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱥᱮᱨᱢᱟ ᱪᱚᱴᱮ ᱨᱮ ᱪᱮᱞᱟ ᱦᱚᱸ ᱠᱟᱸᱥᱟᱭ ᱨᱟᱣᱟᱜ ᱠᱟᱱ᱾ ᱜᱩᱨᱩ ᱟᱨ ᱪᱮᱞᱟ ᱠᱚ ᱥᱟᱹᱜᱟᱹᱭ ᱠᱟᱱᱟ᱾ ᱜᱩᱨᱩ ᱟᱨ ᱪᱮᱞᱟ ᱠᱟᱛᱷᱟ ᱨᱮᱫᱚ ᱚᱱᱟ ᱥᱟᱹᱜᱟᱹᱭ ᱨᱮᱱᱟᱜ ᱠᱟᱛᱷᱟ ᱢᱮᱱᱟᱜᱼᱟ᱾ ᱚᱱᱟ ᱡᱟᱦᱟᱸ ᱫᱩᱞᱟᱹᱲ ᱨᱮᱱᱟᱜ ᱠᱟᱛᱷᱟ ᱵᱚᱱ ᱞᱟᱹᱭ ᱞᱟᱹᱜᱤᱫᱚᱜ ᱠᱟᱱᱟ, ᱚᱱᱟ ᱫᱩᱞᱟᱹᱲ ᱫᱚ ᱵᱟᱹᱱᱩᱜᱼᱟ᱾ ᱟᱫᱚ ᱪᱮᱛᱮ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱪᱮᱛᱮ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ ᱠᱟᱱ᱾ ᱫᱮᱥ ᱫᱟᱬᱟᱱ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱫᱤᱥᱚᱢ ᱥᱟᱸᱜᱷᱟᱨ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ ᱠᱟᱱ᱾ ᱥᱩᱱᱩᱢᱮ ᱥᱤᱸᱫᱩᱨ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱵᱟᱦᱟ ᱴᱩᱥᱟᱹ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ ᱠᱟᱱ᱾ ᱛᱟᱦᱞᱮ ᱜᱩᱨᱩ ᱟᱨ ᱪᱮᱞᱟ ᱱᱚᱜᱼᱚᱭ ᱵᱷᱩᱣᱟᱹᱝ ᱟᱨ ᱠᱟᱸᱥᱟ ᱠᱤᱱ ᱞᱟᱹᱭ ᱮᱫᱟ, ᱢᱟᱹᱱᱢᱤᱭᱟᱜ ᱦᱚᱲ ᱫᱚ, ᱢᱟᱹᱱᱢᱤᱭᱟᱜ ᱡᱤᱣᱤ ᱫᱚ ᱟᱵᱚ ᱫᱚ ᱚᱱᱟ ᱦᱚᱲᱢᱚ ᱵᱷᱩᱣᱟᱹᱝ ᱨᱮᱜᱮ ᱢᱮᱱᱟᱜᱼᱟ᱾ ᱦᱚᱲᱢᱚ ᱨᱮᱜᱮ ᱡᱤᱣᱤ ᱢᱮᱱᱟᱭ ᱛᱮᱜᱮ ᱱᱩᱭ ᱵᱷᱩᱣᱟᱹᱝ ᱨᱩᱯᱤ ᱦᱚᱲᱢᱚ ᱨᱮ ᱡᱤᱣᱤ ᱟᱹᱛᱤᱧᱚᱜ ᱠᱟᱱ ᱛᱮᱜᱮ, ᱴᱷᱟᱹᱠᱩᱨᱮ ᱩᱰᱩᱝ ᱵᱚᱞᱚᱱ ᱠᱟᱱᱛᱮ ᱚᱱᱟ ᱵᱷᱩᱣᱟᱹᱝ ᱥᱟᱰᱮ ᱠᱟᱱᱟ, ᱥᱮ ᱟᱵᱚ ᱢᱟᱹᱱᱢᱤ ᱵᱟᱧᱪᱟᱣ ᱢᱮᱱᱟᱜ ᱵᱚᱱᱟ᱾ ᱛᱟᱦᱞᱮ ᱦᱩᱭᱩᱜ ᱠᱟᱱᱟ ᱫᱮᱥ ᱫᱟᱬᱟᱱ ᱞᱟᱹᱜᱤᱫ ᱜᱮ ᱢᱟᱹᱱᱢᱤᱭᱟᱜ ᱡᱚᱱᱢᱚ ᱫᱚ᱾ ᱟᱵᱚ ᱫᱚ ᱢᱟᱹᱱᱢᱤ ᱫᱚ ᱡᱮ ᱟᱵᱚ ᱫᱩᱲᱩᱵ ᱛᱷᱤᱨ ᱮᱱᱟ ᱵᱚᱱ ᱛᱟᱦᱮᱱᱟ, ᱟᱵᱚ ᱜᱤᱫᱽᱨᱟᱹ ᱠᱷᱚᱱᱟᱜ ᱦᱟᱨᱟᱜ ᱠᱟᱱᱟ, ᱫᱟᱬᱟ ᱤᱫᱤᱭᱮᱫ ᱜᱮᱭᱟ, ᱫᱟᱬᱟ ᱫᱟᱬᱟ ᱛᱮᱜᱮ ᱦᱟᱨᱟᱜ ᱠᱟᱱᱟ᱾ ᱜᱤᱫᱽᱨᱟᱹ ᱠᱷᱚᱱᱟᱜ ᱡᱩᱣᱟᱹᱱᱚᱜ ᱠᱟᱱᱟ, ᱡᱩᱣᱟᱹᱱ ᱠᱷᱚᱱᱟᱜ ᱦᱟᱨᱟᱜ ᱠᱟᱱᱟ, ᱦᱟᱨᱟ ᱠᱷᱚᱱᱟᱜ ᱟᱨᱚ ᱵᱟᱹᱦᱩ ᱵᱟᱯᱞᱟ ᱠᱟᱱᱟ, ᱟᱨᱚ ᱦᱟᱲᱟᱢᱚᱜ ᱠᱟᱱᱟ, ᱟᱵᱟᱨ ᱜᱩᱡᱩᱜ ᱠᱟᱱᱟ, ᱟᱵᱟᱨ ᱥᱮᱱᱚᱜ ᱠᱟᱱᱟ᱾ ᱱᱚᱣᱟ ᱡᱚᱛᱚ ᱠᱷᱚᱱ ᱥᱮᱱᱚᱜ ᱢᱩᱪᱟᱹᱫ ᱰᱟᱦᱟᱨ ᱵᱚᱱ ᱢᱮᱱᱟ ᱡᱮᱞᱮᱧ ᱰᱟᱦᱟᱨ, ᱢᱟᱱᱮ ᱡᱚᱛᱚ ᱠᱷᱚᱱ, ᱢᱟᱱᱮ ᱴᱷᱟᱹᱠᱩᱨ ᱴᱷᱮᱱ ᱥᱮᱴᱮᱨ ᱨᱮᱱᱟᱜ ᱢᱩᱪᱟᱹᱫ ᱰᱟᱦᱟᱨ᱾ ᱟᱫᱚ ᱚᱱᱟ ᱞᱮᱠᱟᱛᱮ ᱱᱚᱣᱟ ᱥᱮᱨᱮᱧ ᱠᱚᱫᱚ ᱚᱱᱟ ᱠᱟᱛᱷᱟ ᱜᱮ ᱞᱟᱹᱭ ᱮᱫᱟ᱾ ᱴᱷᱤᱠ ᱜᱮᱭᱟ, ᱟᱫᱚ ᱚᱱᱮ ᱚᱱᱟ ᱠᱟᱛᱷᱟ ᱠᱟᱱᱟ᱾ ᱤᱧ ᱫᱚ ᱚᱱᱟ ᱥᱟᱸᱫᱮᱥ ᱜᱤᱧ ᱮᱢᱟ᱾ ᱫᱟᱸᱥᱟᱭ ᱵᱮᱯᱟᱨ ᱛᱮ, ᱫᱟᱸᱥᱟᱭ ᱨᱮᱱᱟᱜ ᱢᱩᱞ ᱪᱮᱫ ᱛᱚᱛᱛᱷᱚ ᱠᱟᱱᱟ, ᱱᱚᱣᱟ ᱛᱮᱦᱮᱧ ᱫᱮᱥ ᱫᱤᱥᱚᱢ ᱨᱮ ᱟᱵᱚᱨᱮᱱ ᱛᱟᱭᱚᱢ ᱫᱟᱨᱟᱢ ᱯᱚᱝᱲᱟ ᱠᱚᱴᱷᱮᱱ ᱱᱚᱣᱟ ᱟᱵᱚ ᱥᱟᱢᱟᱝ ᱦᱩᱭᱩᱜ ᱛᱟᱵᱚᱱᱟ᱾ ᱱᱩᱠᱩ ᱡᱩᱫᱤ ᱱᱚᱣᱟ ᱠᱟᱛᱷᱟ ᱠᱚ ᱵᱩᱡᱟ, ᱱᱚᱣᱟ ᱵᱷᱤᱛᱨᱤ ᱨᱮ ᱱᱩᱱ ᱢᱟᱨᱟᱝ ᱯᱷᱤᱞᱳᱡᱚᱯᱷᱤ ᱢᱮᱱᱟᱜᱼᱟ, ᱥᱚᱢᱟᱡᱽ ᱫᱚᱨᱥᱚᱱ ᱢᱮᱱᱟᱜᱼᱟ, ᱵᱤᱥᱥᱚ ᱫᱚᱨᱵᱟᱨ ᱨᱮ ᱫᱷᱟᱹᱨᱛᱤ ᱥᱮ ᱫᱷᱟᱹᱨᱛᱤ ᱡᱟᱠᱟᱛ ᱨᱮ ᱱᱚᱣᱟ ᱨᱮᱱᱟᱜ ᱯᱷᱤᱞᱳᱡᱚᱯᱷᱤ ᱛᱮᱦᱮᱧ ᱟᱵᱚ ᱵᱟᱝᱵᱚᱱ ᱥᱟᱢᱟᱝ ᱮᱫ ᱛᱮ ᱱᱚᱣᱟ ᱫᱟᱸᱥᱟᱭ ᱫᱚ ᱢᱤᱫᱴᱟᱝ ᱮᱴᱟᱜ ᱨᱚᱠᱚᱢ ᱦᱚᱨ ᱨᱮ ᱦᱚᱲ ᱠᱚ ᱯᱟᱱᱛᱮᱭᱮᱫᱟ᱾ ᱱᱚᱜᱼᱚ ᱱᱚᱣᱟ ᱠᱟᱛᱷᱟ᱾ ᱟᱫᱚ ᱱᱩᱠᱩ ᱡᱚ ᱡᱟ ᱫᱩᱞᱟᱹᱲ ᱨᱮᱠᱚ ᱥᱮᱨᱮᱧ ᱤᱫᱤᱭᱮᱫ ᱠᱟᱱᱟ, ᱵᱚᱞᱮ ᱱᱩᱠᱩ ᱫᱚᱠᱚ ᱟᱵᱚ ᱥᱚᱢᱟᱡᱽ ᱞᱟᱹᱜᱤᱫ ᱫᱚ ᱵᱟᱠᱚ ᱵᱷᱩᱞ ᱮᱫᱟ? ᱵᱷᱩᱞᱮᱫ ᱵᱟᱠᱷᱟᱱ ᱠᱚ᱾ ᱟᱵᱚ ᱱᱚᱜᱼᱚ ᱱᱚᱣᱟ ᱡᱟᱦᱟᱸ ᱵᱷᱩᱞ, ᱱᱩᱠᱩ ᱫᱚ ᱵᱟᱝ ᱵᱟᱲᱟᱭ ᱠᱟᱛᱮ ᱠᱚ ᱵᱷᱩᱞ ᱮᱫᱟ᱾ ᱢᱤᱫᱴᱟᱝ ᱵᱷᱩᱞ ᱛᱚ ᱢᱤᱫᱴᱟᱝ ᱦᱚᱲ ᱵᱟᱲᱟᱭ ᱠᱟᱛᱮ ᱫᱚ ᱵᱟᱭ ᱠᱚᱨᱟᱣᱟ᱾ ᱠᱟᱛᱷᱟ ᱦᱩᱭᱩᱜ ᱠᱟᱱᱟ, ᱱᱩᱭ ᱡᱟᱦᱟᱸᱭ ᱠᱟᱹᱢᱤᱭᱮᱫᱟ, ᱫᱟᱸᱥᱟᱭ ᱪᱮᱫ ᱠᱟᱱᱟ ᱟᱨ ᱱᱚᱣᱟ ᱨᱮᱱᱟᱜ ᱪᱮᱫ ᱠᱟᱹᱢᱤ ᱦᱚᱨᱟ ᱠᱟᱱᱟ, ᱵᱷᱩᱣᱟᱹᱝ ᱪᱮᱫ ᱠᱟᱱᱟ, ᱥᱮ ᱠᱟᱸᱥᱟ ᱪᱮᱫ ᱠᱟᱱᱟ, ᱥᱮ ᱠᱚᱞᱜᱟ ᱪᱮᱫ ᱠᱟᱱᱟ, ᱞᱤᱯᱩᱨ ᱪᱮᱫ ᱠᱟᱱᱟ, ᱯᱟᱭᱜᱚᱱ ᱪᱮᱫ ᱠᱟᱱᱟ, ᱚᱠᱚᱭᱟᱜ ᱥᱟᱯᱟᱵ ᱠᱟᱱᱟ, ᱪᱮᱫᱟᱜ ᱱᱚᱣᱟ ᱟᱵᱚ ᱡᱟᱦᱟᱱᱟᱜ ᱱᱚᱣᱟ ᱵᱚᱸᱜᱟ ᱥᱟᱯᱟᱵ ᱠᱚ ᱵᱟᱠᱚ ᱠᱚᱞᱥᱟᱭᱟ, ᱡᱚᱦᱟᱨᱟᱜᱼᱟ ᱠᱚ? ᱪᱮᱫᱟᱜ ᱠᱚ ᱡᱚᱦᱟᱨᱟᱜᱼᱟ? ᱵᱷᱩᱣᱟᱹᱝ ᱠᱚᱠᱷᱚᱱᱳᱭ ᱵᱟᱠᱚ ᱠᱚᱞᱥᱟᱭᱟ, ᱡᱚᱦᱟᱨᱟᱜᱼᱟ ᱠᱚ᱾ ᱱᱩᱠᱩ ᱡᱟᱦᱟᱸᱭ ᱟᱵᱚ ᱢᱚᱱᱮ ᱠᱟᱜ ᱢᱮ ᱢᱟᱨᱟᱜ ᱯᱤᱧᱪᱟᱹᱨ ᱦᱚᱲ ᱵᱚᱦᱚᱜ ᱨᱮᱠᱚ ᱫᱚᱦᱚᱭᱟ, ᱮᱴᱟᱜ ᱨᱮ ᱵᱟᱠᱚ ᱛᱚᱞᱟ᱾ ᱵᱚᱦᱚᱜ ᱨᱮᱠᱚ ᱛᱚᱞᱟ, ᱢᱚᱛᱞᱚᱵ ᱱᱚᱣᱟ ᱫᱚ ᱴᱷᱟᱹᱠᱩᱨᱟᱜ ᱥᱟᱯᱟᱵ ᱠᱟᱱᱟ᱾ ᱴᱷᱟᱹᱠᱩᱨ ᱫᱚ ᱥᱮᱸᱜᱮᱞᱮ ᱛᱤᱛᱤ ᱠᱚ ᱢᱮᱛᱟ ᱠᱚᱣᱟ᱾ ᱴᱷᱟᱹᱠᱩᱨ ᱴᱷᱟᱹᱠᱨᱟᱹᱱ ᱫᱚ ᱥᱮᱸᱜᱮᱞᱮ ᱛᱤᱛᱤ ᱠᱚ ᱢᱮᱛᱟ ᱠᱚᱣᱟ᱾ ᱱᱚᱣᱟ ᱫᱚ ᱚᱱᱟᱛᱮ ᱟᱵᱚ ᱡᱚᱠᱷᱚᱱ ᱱᱟᱣᱟ ᱯᱮᱲᱟ ᱵᱚᱱ ᱜᱮᱸᱫᱟᱜ ᱠᱚᱣᱟ, ᱤᱞ ᱟᱠᱚᱣᱟ ᱵᱚᱱ, ᱢᱟᱱᱮ ᱯᱮᱲᱟ ᱞᱮ ᱤᱞ ᱠᱮᱫ, ᱱᱟᱣᱟ ᱯᱮᱲᱟ ᱠᱚ ᱤᱞ ᱠᱮᱫ ᱞᱮᱭᱟ᱾ ᱤᱞ ᱢᱟᱱᱮ ᱢᱚᱛᱞᱚᱵ ᱱᱚᱣᱟ ᱫᱚ ᱟᱵᱚ ᱴᱷᱟᱹᱠᱩᱨᱟᱜ ᱴᱷᱟᱹᱠᱨᱟᱹᱱᱟᱜ ᱱᱚᱣᱟ ᱥᱟᱯᱟᱵ ᱠᱟᱱᱟ᱾ ᱛᱟᱦᱞᱮ ᱚᱱᱟ ᱦᱚᱛᱮᱡ ᱛᱮ ᱱᱚᱜᱼᱚ ᱱᱚᱣᱟ ᱥᱟᱯᱟᱵ ᱡᱟᱦᱟᱸ ᱵᱩᱡᱽ ᱠᱟᱛᱮ ᱱᱚᱣᱟ ᱡᱩᱫᱤ ᱵᱚᱱ ᱞᱮᱵᱮᱫᱟ, ᱠᱚᱞᱥᱟᱭᱟᱵᱚᱱ, ᱵᱷᱩᱣᱟᱹᱝ ᱫᱚ ᱡᱩᱫᱤ ᱢᱤᱫᱴᱟᱝ ᱥᱟᱫᱷᱟᱨᱚᱱ ᱦᱚᱛᱚᱫ ᱨᱮᱱᱟᱜ ᱢᱤᱫᱴᱟᱝ ᱦᱟᱲᱟᱢ ᱦᱚᱛᱚᱫ ᱨᱮᱱᱟᱜ ᱠᱷᱳᱞ ᱵᱚᱱ ᱢᱚᱱᱮᱭᱟ, ᱛᱟᱦᱞᱮ ᱠᱷᱟᱱ ᱫᱚ ᱟᱵᱚᱣᱟᱜ ᱥᱚᱢᱟᱡᱽ ᱵᱟᱝ ᱛᱟᱦᱮᱱᱟ, ᱥᱟᱶᱛᱟ ᱨᱮᱱᱟᱜ ᱵᱮᱵᱚᱥᱛᱷᱟ ᱜᱮ ᱵᱟᱝ ᱛᱟᱦᱮᱱᱟ᱾ ᱛᱟᱦᱞᱮ ᱱᱚᱜᱼᱚ ᱱᱟ ᱡᱩᱫᱤ ᱥᱟᱶᱛᱟ ᱱᱚᱣᱟ ᱠᱟᱹᱢᱤ ᱞᱮᱠᱷᱟᱱ ᱫᱚ ᱱᱚᱣᱟ ᱫᱚ ᱵᱷᱩᱞ ᱦᱩᱭᱩᱜ ᱠᱟᱱᱟ᱾ ᱥᱩᱫᱷᱩ ᱥᱚᱢᱟᱡᱽ ᱱᱟᱥᱟᱣ ᱨᱮᱱᱟᱜ ᱢᱤᱫᱴᱟᱝ ᱠᱟᱹᱢᱤ ᱦᱚᱨᱟ ᱥᱟᱵᱚᱜ ᱠᱟᱱᱟ᱾ ᱟᱵᱚ ᱡᱟᱹᱛᱤ ᱫᱷᱟᱹᱨᱛᱤ ᱯᱩᱨᱤ ᱨᱮᱱ ᱟᱵᱚ ᱡᱮ ᱤᱱᱰᱤᱡᱤᱱᱟᱥ ᱠᱟᱱᱟ ᱵᱚᱱ, ᱟᱹᱫᱤᱵᱟᱹᱥᱤ ᱦᱚᱲ ᱠᱟᱱᱟ ᱵᱚᱱ, ᱟᱵᱚ ᱪᱮᱛᱟᱱ ᱛᱮ ᱵᱤᱥᱥᱚ ᱫᱚᱨᱵᱟᱨ ᱨᱮ ᱜᱚᱴᱟ ᱨᱟᱸᱫᱟ ᱱᱩᱠᱩ ᱠᱚ ᱵᱟᱧᱪᱟᱣ ᱫᱚᱦᱚᱭ ᱞᱟᱹᱜᱤᱫ ᱟᱫᱚ ᱟᱵᱚ ᱟᱹᱫᱤᱵᱟᱹᱥᱤ ᱫᱤᱵᱚᱥ ᱠᱚ ᱯᱷᱚᱞᱳᱭᱮᱫᱟ, 9 ᱟᱜᱚᱥᱴ ᱠᱚ ᱯᱷᱚᱞᱳᱭᱮᱫᱟ, ᱡᱮ ᱱᱚᱣᱟ ᱟᱹᱫᱤᱵᱟᱹᱥᱤ ᱟᱠᱚ ᱞᱮᱠᱟᱛᱮ ᱠᱚ ᱛᱟᱦᱮᱱ ᱢᱟ᱾ ᱟᱨ ᱟᱵᱚ ᱡᱩᱫᱤ ᱟᱵᱚ ᱞᱮᱠᱟᱛᱮ ᱵᱟᱝ ᱛᱟᱦᱮᱸ ᱦᱟᱱᱛᱮ ᱵᱚᱱ ᱥᱮᱱᱚᱜᱼᱟ, ᱛᱟᱦᱚᱞᱮ ᱠᱷᱟᱱ ᱫᱚ ᱥᱚᱢᱟᱡᱽ ᱨᱮᱱᱟᱜ ᱠᱷᱚᱛᱤᱜᱼᱟ᱾ ᱟᱫᱚ ᱚᱱᱟᱛᱮ ᱚᱱᱟ ᱵᱷᱩᱞ ᱫᱚ ᱟᱵᱚ ᱥᱮᱬᱟᱭᱟᱵᱚᱱ, ᱡᱚᱢᱥᱤᱢ ᱵᱤᱱᱛᱤ ᱪᱮᱫ ᱱᱚᱣᱟ ᱵᱟᱲᱟᱭᱟᱵᱚᱱ᱾ ᱱᱚᱣᱟ ᱥᱮᱫᱟᱭ ᱫᱚ ᱥᱩᱛᱤ ᱨᱮ ᱛᱟᱦᱮᱸ ᱠᱟᱱᱟ, ᱱᱤᱛᱚᱜ ᱫᱚ ᱯᱩᱛᱷᱤ ᱨᱮ ᱦᱮᱡ ᱟᱠᱟᱱᱟ, ᱱᱤᱛᱚᱜ ᱫᱚ ᱯᱟᱲᱦᱟᱣ ᱨᱮᱱᱟᱜ ᱨᱤᱠᱟᱹᱭᱟᱵᱚᱱ᱾ ᱜᱤᱫᱽᱨᱟᱹ ᱦᱚᱲ ᱚᱞᱚᱜ ᱵᱚᱱ ᱥᱮᱬᱟᱭᱮᱫᱟ, ᱮᱭ ᱫᱚ ᱵᱟᱝ ᱠᱟᱱᱟ᱾ ᱢᱤᱫᱴᱟᱝ ᱦᱤᱱᱫᱩ ᱦᱚᱲ ᱢᱮᱱᱟᱭᱟ, ᱦᱤᱱᱫᱩ ᱠᱟᱱᱟᱭ, ᱟᱨ ᱱᱩᱭ ᱟᱭᱟᱜ ᱡᱟᱦᱟᱸ ᱫᱩᱨᱜᱟᱹ ᱯᱩᱡᱟᱹ ᱠᱟᱱᱟ ᱥᱮ ᱞᱚᱠᱠᱷᱤ ᱯᱩᱡᱟᱹ ᱠᱟᱱᱟ ᱥᱮ ᱠᱟᱹᱞᱤ ᱯᱩᱡᱟᱹ ᱠᱟᱱᱟ, ᱵᱟᱭ ᱵᱟᱲᱟᱭᱟ᱾ ᱱᱩᱭ ᱫᱚ ᱵᱤᱵᱷᱟᱜᱽ ᱮ ᱵᱟᱲᱟᱭ ᱜᱮᱭᱟ, ᱴᱷᱤᱠ ᱜᱮᱭᱟ᱾ ᱟᱫᱚ ᱚᱱᱮ ᱚᱱᱟᱛᱮ ᱟᱵᱚᱣᱟᱜ ᱱᱚᱣᱟ ᱞᱮᱠᱟᱛᱮ ᱟᱵᱚ ᱟᱵᱚ ᱞᱮᱠᱟᱛᱮ ᱵᱟᱧᱪᱟᱣ ᱦᱩᱭᱩᱜ ᱛᱟᱵᱚᱱᱟ᱾ ᱱᱚᱜᱼᱚ ᱱᱚᱣᱟ ᱠᱟᱛᱷᱟ᱾ ᱱᱤᱛᱚᱜ ᱡᱚ ᱟᱵᱚ ᱵᱚᱱ ᱪᱟᱞᱟᱜ ᱠᱟᱱᱟ ᱫᱟᱸᱥᱟᱭ ᱮᱱᱮᱡ ᱥᱮ ᱫᱟᱸᱥᱟᱭ ᱨᱩᱢᱩᱜ ᱮᱱᱛᱮ ᱫᱮᱵᱤ ᱴᱟᱺᱰᱤ ᱛᱮ, ᱡᱚ ᱫᱤᱠᱩ ᱪᱷᱟᱹᱛᱤᱠ ᱠᱚ ᱰᱷᱟᱴᱟ ᱠᱟᱜ ᱠᱟᱱ ᱢᱟᱫ ᱛᱮ, ᱡᱟᱦᱟᱸ ᱰᱟᱹᱨ ᱛᱮ, ᱱᱤᱭᱟᱹ ᱩᱱᱠᱩ ᱫᱚ ᱥᱟᱹᱦᱤ ᱠᱚ ᱠᱟᱹᱢᱤᱭᱮᱫᱟ ᱡᱮ ᱠᱚ ᱰᱟᱴᱟ ᱠᱟᱜ ᱠᱟᱱᱟ, ᱵᱟᱠᱚ ᱪᱟᱞᱟᱣ ᱦᱚᱪᱚ ᱵᱚᱱ ᱠᱟᱱ? ᱦᱮᱸ, ᱟᱨ ᱢᱤᱫ ᱫᱷᱟᱣ ᱞᱟᱹᱭ ᱛᱟᱞᱟᱝ ᱢᱮ᱾ ᱡᱚ ᱫᱮᱵᱤ ᱟᱥᱛᱷᱟᱱ ᱵᱚᱱ ᱪᱟᱞᱟᱜ ᱠᱟᱱᱟ, ᱡᱚ ᱨᱩᱢ ᱨᱩᱢ ᱛᱮ ᱮᱱᱛᱮ ᱵᱚᱱ ᱪᱟᱞᱟᱜ ᱠᱟᱱᱟ, ᱚᱠᱚᱭ ᱮᱱᱛᱮ ᱟᱵᱚᱨᱮᱱ ᱵᱟᱵᱟ ᱥᱮ ᱫᱮᱡᱚᱜ ᱠᱟᱱ ᱠᱷᱟᱡ ᱦᱚᱲᱢᱚ ᱨᱮ ᱵᱚᱱ ᱪᱟᱞᱟᱜ ᱠᱟᱱᱟ, ᱨᱩᱢ ᱛᱮ ᱵᱟᱠᱚ ᱪᱟᱞᱟᱜᱼᱟ ᱥᱮᱴᱮᱨ᱾ ᱱᱤᱭᱟᱹ ᱫᱚ ᱩᱱᱠᱩ ᱵᱷᱩᱞ ᱫᱟᱠᱚ ᱥᱮ ᱵᱷᱩᱞ ᱠᱚ ᱠᱟᱹᱢᱤᱭᱮᱫᱟ, ᱥᱟᱹᱦᱤ ᱠᱚ ᱠᱟᱹᱢᱤᱭᱮᱫᱟ, ᱵᱟᱠᱚ ᱪᱟᱞᱟᱣ ᱦᱚᱪᱚ ᱵᱚᱱ ᱠᱟᱱ? ᱟᱫᱚ ᱱᱩᱠᱩ ᱫᱚ ᱵᱷᱩᱞ ᱠᱚ ᱠᱟᱹᱢᱤᱭᱮᱫ, ᱵᱟᱠᱷᱟᱱ ᱵᱟᱠᱚ ᱵᱟᱲᱟᱭᱟ ᱛᱚ᱾ ᱟᱥᱚᱞ ᱦᱩᱭᱩᱜ ᱠᱟᱱᱟ, ᱟᱵᱚᱣᱟᱜ ᱱᱚᱣᱟ ᱫᱟᱸᱥᱟᱭ ᱥᱮᱨᱮᱧ ᱥᱚᱸᱜᱮ ᱟᱵᱚ ᱥᱮᱨᱢᱟᱯᱩᱨᱤ ᱨᱮᱱ ᱜᱩᱨᱩ ᱵᱚᱸᱜᱟ ᱠᱚᱣᱟᱜ ᱡᱳᱜᱽ ᱢᱮᱱᱟᱜᱼᱟ᱾ ᱱᱚᱝᱠᱟ ᱫᱟᱸᱥᱟᱭ ᱵᱷᱩᱣᱟᱹᱝ ᱟᱨ ᱠᱟᱸᱥᱟ ᱱᱚᱣᱟ ᱨᱩ ᱞᱮᱠᱷᱟᱱ, ᱥᱮᱨᱮᱧ ᱞᱮᱠᱷᱟᱱ ᱜᱮ, ᱟᱵᱚ ᱥᱮᱨᱮᱧ ᱥᱚᱸᱜᱮ ᱨᱩ ᱢᱮᱱᱟᱜᱼᱟ ᱛᱚ᱾ ᱥᱮᱨᱮᱧ ᱟᱨ ᱨᱩ ᱞᱮᱠᱷᱟᱱ ᱜᱮ ᱟᱵᱚᱣᱟᱜ ᱢᱟᱹᱱᱢᱤᱭᱟᱜ ᱡᱟᱦᱟᱸᱭ ᱦᱚᱲᱢᱚ ᱥᱟᱫᱚᱢ ᱨᱮ, ᱢᱟᱹᱱᱢᱤ ᱥᱟᱫᱚᱢ ᱨᱮ ᱵᱚᱸᱜᱟ ᱵᱷᱚᱨ ᱠᱟᱛᱮ ᱠᱚ ᱟᱬᱜᱚᱱᱟ᱾ ᱱᱩᱠᱩ ᱫᱟᱸᱥᱟᱭ ᱵᱚᱸᱜᱟ ᱡᱟᱦᱟᱸ ᱟᱵᱚ ᱵᱷᱚᱨ ᱠᱟᱛᱮ ᱠᱚ ᱟᱬᱜᱚᱱ ᱫᱚ, ᱱᱩᱠᱩ ᱫᱚ ᱡᱟᱦᱟᱸ ᱨᱮ ᱫᱟᱸᱥᱟᱭ ᱵᱚᱱ ᱮᱱᱮᱡᱟ, ᱚᱸᱰᱮ ᱜᱮᱠᱚ ᱵᱷᱚᱨᱚᱜᱼᱟ᱾ ᱡᱟᱦᱟᱸ ᱢᱟᱱᱛᱮ ᱫᱚ ᱵᱟᱠᱚ ᱵᱷᱚᱨᱚᱜᱼᱟ, ᱵᱟᱠᱚ ᱨᱩᱢᱩᱜᱼᱟ᱾ ᱫᱟᱸᱥᱟᱭ ᱥᱮᱨᱮᱧ ᱞᱮᱠᱷᱟᱱ ᱡᱟᱦᱟᱸ ᱫᱟᱸᱥᱟᱭ ᱨᱮᱱᱟᱜ ᱡᱟᱦᱟᱸ ᱨᱟᱪᱟᱨᱮ ᱥᱮᱨᱮᱧ ᱦᱩᱭᱩᱜ ᱠᱟᱱᱟ, ᱩᱱᱠᱩ ᱥᱩᱱᱩᱢ ᱥᱤᱸᱫᱩᱨ ᱠᱚ ᱠᱷᱚᱡᱟ᱾ ᱟᱨ ᱥᱟᱠᱚᱢ ᱠᱚᱭ, ᱥᱟᱠᱚᱢ ᱢᱟᱱᱮ ᱚᱱᱟ ᱵᱟᱪᱠᱚᱢ ᱨᱮᱱᱟᱜ, ᱵᱟᱵᱮᱨ ᱨᱮᱱᱟᱜ ᱢᱤᱫᱴᱟᱝ ᱠᱚ ᱚᱱᱠᱟ ᱪᱟᱢᱩᱫ ᱠᱚ ᱵᱮᱱᱟᱣᱟ, ᱚᱱᱟ ᱚᱸᱰᱮ ᱠᱚ ᱢᱟᱱᱮ ᱪᱟᱢᱩᱫ ᱠᱚᱣᱟ ᱠᱚ᱾ ᱛᱟᱦᱞᱮ ᱚᱱᱟ ᱦᱩᱭᱩᱜ ᱠᱟᱱ ᱛᱟᱠᱚ ᱩᱱᱠᱩ ᱥᱟᱠᱚᱢ᱾ ᱚᱱᱟ ᱞᱮᱠᱷᱟᱱ ᱱᱩᱠᱩ ᱞᱟᱹᱭᱟ ᱠᱚ ᱪᱚᱴ ᱨᱮᱞᱮ ᱥᱩᱢᱟᱹᱱ, ᱪᱚᱴ ᱨᱮᱠᱚ ᱥᱩᱢᱟᱹᱱᱟ᱾ ᱛᱟᱦᱞᱮ ᱩᱱᱤ ᱡᱟᱦᱟᱸᱭ ᱦᱚᱲᱮ ᱪᱟᱢᱩᱫᱮ ᱠᱷᱟᱱ ᱩᱱᱤᱭᱟᱜ ᱪᱚᱴ ᱨᱮ ᱦᱟᱹᱲᱩᱵᱚᱜᱼᱟᱭ, ᱩᱱᱤ ᱠᱤᱱᱛᱩ ᱟᱛᱟᱝ ᱚᱱᱟ ᱥᱟᱦᱟᱣ ᱦᱩᱭᱩᱜᱼᱟ᱾ ᱢᱤᱫᱴᱟᱝ ᱟᱹᱰᱤ ᱠᱚᱢ ᱫᱟᱲᱮ ᱦᱚᱲ ᱤᱭᱟᱹ ᱠᱮᱫᱟ, ᱚᱱᱠᱟ ᱫᱚ ᱵᱟᱭ ᱜᱟᱱᱚᱜᱼᱟ᱾ ᱛᱟᱦᱞᱮ ᱱᱚᱣᱟ ᱫᱚ ᱟᱵᱚᱣᱟᱜ ᱵᱮᱯᱟᱨ ᱠᱟᱱᱟ, ᱫᱤᱠᱩ ᱥᱚᱸᱜᱮ ᱫᱚ ᱥᱩᱞᱩᱡ ᱚᱱᱟ ᱫᱚ ᱵᱮᱯᱟᱨ ᱵᱟᱝ ᱠᱟᱱᱟ᱾ ᱟᱵᱚ ᱦᱚᱲ ᱴᱚᱴᱷᱟ ᱨᱮ, ᱟᱵᱚ ᱦᱚᱲ ᱡᱟᱭᱜᱟ ᱨᱮᱵᱚᱱ ᱚᱱᱟ ᱫᱟᱸᱥᱟᱭ ᱵᱚᱱ ᱮᱱᱮᱡᱼᱟ᱾ ᱟᱫᱚ ᱵᱟᱫ ᱠᱟᱛᱮ ᱟᱵᱚ ᱢᱚᱱᱮ ᱠᱟᱜ ᱢᱟᱹᱡᱷᱤ ᱚᱲᱟᱜ ᱨᱮ ᱯᱳᱭᱞᱳ ᱵᱚᱱ ᱮᱱᱮᱡᱼᱟ, ᱡᱮ ᱚᱠᱟ ᱨᱮᱫᱚ ᱞᱟᱹᱭ, ᱚᱠᱟ ᱨᱮᱫᱚ ᱦᱳ ᱢᱟᱹᱡᱷᱤ ᱚᱲᱟᱜ ᱫᱚ, ᱚᱠᱟ ᱨᱮᱫᱚ ᱦᱳ ᱯᱟᱨᱟᱱᱤᱠ ᱵᱟᱠᱷᱳᱞ ᱫᱚ, ᱞᱟᱹᱭ ᱟᱞᱮ ᱯᱮ ᱦᱳ ᱢᱟᱹᱡᱷᱤ ᱚᱲᱟᱜ ᱫᱚ, ᱩᱫᱩᱜ ᱟᱞᱮ ᱯᱮ ᱦᱳ ᱯᱟᱨᱟᱱᱤᱠ ᱵᱟᱠᱷᱳᱞ ᱫᱚ᱾ ᱢᱟᱹᱡᱷᱤ ᱚᱲᱟᱜ ᱨᱮᱞᱮ ᱮᱱᱮᱡ ᱥᱩᱞᱟᱹᱝᱟ, ᱯᱟᱨᱟᱱᱤᱠ ᱵᱟᱠᱷᱳᱞ ᱨᱮᱞᱮ ᱮᱱᱮᱡ ᱥᱩᱢᱟᱹᱱᱟ᱾ ᱟᱨ ᱱᱚᱜᱼᱚᱭ ᱡᱮ ᱢᱤᱫᱴᱟᱝ ᱵᱮᱯᱟᱨ ᱢᱮᱱᱟᱜ ᱫᱚ, ᱛᱟᱦᱞᱮ ᱢᱟᱹᱡᱷᱤ ᱠᱮᱱᱫᱨᱚ ᱠᱟᱛᱮ ᱫᱟᱸᱥᱟᱭ ᱵᱚᱱ ᱮᱱᱮᱡ, ᱢᱟᱹᱡᱷᱤ ᱚᱲᱟᱜ ᱵᱟᱵᱚᱱ ᱵᱚᱞᱚ ᱞᱮᱱᱟ, ᱡᱟᱦᱟᱸ ᱢᱟᱱᱛᱮ ᱫᱟᱸᱥᱟᱭ ᱵᱟᱵᱚᱱ ᱮᱱᱮᱡᱼᱟ᱾ ᱟᱵᱚ ᱡᱟᱦᱟᱸ ᱥᱩᱱᱩᱢ ᱥᱤᱸᱫᱩᱨ ᱚᱲᱟᱜ ᱨᱮ ᱜᱩᱨᱩ ᱟᱠᱷᱲᱟ ᱨᱮ ᱟᱬᱜᱚ ᱠᱟᱛᱮ ᱟᱵᱚ ᱵᱚᱱ ᱟᱹᱜᱩ ᱟᱠᱟᱫ ᱫᱚ, ᱟᱹᱛᱩ ᱨᱮᱱᱟᱜ ᱢᱟᱹᱡᱷᱤ ᱛᱷᱟᱱ ᱨᱮ ᱟᱬᱜᱚ ᱠᱟᱛᱮ ᱜᱩᱨᱩ ᱚᱱᱟ ᱟᱹᱜᱩ ᱟᱠᱟᱫ ᱫᱚᱵᱚᱱ, ᱟᱵᱚᱨᱮᱱ ᱦᱚᱲ ᱚᱠᱚᱭ ᱦᱚᱸ ᱦᱟᱺᱰᱤ ᱵᱟᱠᱚ ᱧᱩᱭᱟ, ᱯᱟᱹᱣᱨᱟᱹ ᱵᱟᱠᱚ ᱧᱩᱭᱟ᱾ ᱠᱟᱨᱚᱱ ᱟᱵᱚᱨᱮᱱ ᱡᱟᱦᱟᱸ ᱜᱩᱨᱩ ᱵᱚᱸᱜᱟ ᱢᱮᱱᱟᱜ ᱠᱚᱫᱚ, ᱱᱩᱠᱩ ᱫᱚ ᱦᱟᱺᱰᱤ ᱯᱟᱹᱣᱨᱟᱹ ᱧᱩ ᱨᱮᱱ ᱦᱚᱲ ᱫᱚᱠᱚ ᱵᱟᱝ ᱠᱟᱱᱟ᱾ ᱱᱩᱠᱩ ᱫᱚ ᱮᱠᱮᱱ ᱥᱩᱱᱩᱢ ᱥᱤᱸᱫᱩᱨ ᱠᱚ ᱠᱷᱚᱡᱟ᱾ ᱛᱟᱦᱞᱮ ᱩᱱᱠᱩ ᱡᱟᱦᱟᱸ ᱚᱲᱟᱜ ᱪᱟᱞᱟᱣᱱᱟ, ᱚᱸᱰᱮ ᱟᱵᱚ ᱢᱟᱹᱡᱷᱤ ᱛᱷᱟᱱ, ᱢᱟᱹᱡᱷᱤ ᱚᱲᱟᱜ ᱨᱮ ᱟᱹᱠᱷᱨᱤᱧ ᱠᱟᱛᱮ, ᱯᱨᱚᱛᱛᱮᱠᱴᱤ ᱢᱟᱹᱡᱷᱤ ᱵᱟᱠᱷᱳᱞ ᱨᱮ ᱛᱤᱱᱟᱹᱜ ᱚᱲᱟᱜ ᱢᱮᱱᱟᱜ ᱫᱚ, ᱡᱚᱛᱚ ᱚᱲᱟᱜ ᱨᱮᱠᱚ ᱚᱱᱟ ᱫᱟᱸᱥᱟᱭ ᱠᱚ ᱮᱱᱮᱡᱟ᱾ ᱚᱸᱰᱮ ᱵᱚᱸᱜᱟ ᱠᱚ ᱦᱤᱡᱩᱜᱼᱟ, ᱵᱚᱸᱜᱟ ᱠᱚ ᱵᱷᱚᱨᱚᱜᱼᱟ᱾ ᱟᱵᱚ ᱫᱚ ᱦᱟᱱᱮ ᱚᱠᱚᱭ ᱫᱤᱠᱩᱣᱟᱜ ᱦᱚᱨ ᱨᱮ ᱜᱷᱮᱨᱟᱣ ᱠᱟᱛᱮ ᱚᱱᱟ ᱫᱟᱸᱥᱟᱭ ᱮᱱᱮᱡ ᱨᱮᱱᱟᱜ ᱟᱵᱚ ᱫᱚ ᱪᱚᱞ ᱢᱟ ᱵᱟᱹᱱᱩᱜ ᱛᱟᱵᱚᱱᱟ᱾ ᱟᱨ ᱩᱱᱠᱩ ᱟᱠᱚ ᱫᱤᱠᱩᱣᱟᱜ ᱵᱚᱸᱜᱟ ᱨᱮ ᱟᱵᱚᱣᱟᱜ ᱫᱟᱸᱥᱟᱭ, ᱫᱤᱠᱩ ᱠᱚ ᱡᱟᱦᱟᱸ ᱨᱮᱠᱚ ᱫᱩᱨᱜᱟᱹ ᱯᱩᱡᱟᱹᱜ ᱠᱟᱱᱟ, ᱠᱟᱹᱞᱤ ᱠᱟᱱᱟ ᱠᱚ, ᱚᱸᱰᱮ ᱛᱚ ᱟᱵᱚ ᱫᱚ ᱫᱟᱸᱥᱟᱭ ᱮᱱᱮᱡ ᱨᱮᱱᱟᱜ ᱛᱚ ᱪᱚᱞ ᱵᱟᱹᱱᱩᱜ ᱛᱟᱵᱚᱱᱟ᱾ ᱛᱟᱦᱚᱞᱮ ᱟᱵᱚ ᱚᱲᱟᱜ ᱟᱹᱛᱩ ᱟᱹᱛᱩ ᱵᱚᱱ ᱫᱟᱬᱟᱱᱟ, ᱟᱨᱦᱚᱸ ᱚᱲᱟᱜ ᱨᱮ ᱟᱹᱜᱩ ᱠᱟᱛᱮ ᱜᱩᱨᱩ ᱵᱚᱱ ᱵᱟᱭ ᱠᱚᱣᱟ᱾ ᱡᱚᱠᱷᱚᱱ ᱜᱩᱨᱩ ᱵᱚᱱ ᱩᱰᱩᱠ ᱠᱚᱣᱟ, ᱚᱸᱰᱮ ᱵᱚᱱ ᱞᱟᱹᱭ ᱟᱠᱚᱣᱟ ᱡᱮ, "ᱚᱴᱷᱮᱞ ᱚᱴᱷᱮᱞ ᱫᱷᱚᱨᱚᱢ ᱜᱩᱨᱩ, ᱚᱴᱷᱮᱞ ᱚᱴᱷᱮᱞ ᱠᱟᱢᱨᱩ ᱜᱩᱨᱩ, ᱜᱩᱨᱩ ᱦᱳ, ᱜᱩᱨᱩ ᱦᱳ, ᱪᱚᱞᱚ ᱵᱚᱱ ᱫᱤᱥᱚᱢ ᱛᱮ᱾" ᱛᱟᱦᱚᱞᱮ ᱚᱱᱠᱟ ᱡᱚᱛᱚ ᱠᱚ ᱟᱵᱟᱨ ᱨᱩᱣᱟᱹᱲ ᱥᱚᱢᱚᱭ ᱡᱮ, "ᱫᱮᱥ ᱫᱤᱥᱚᱢᱮ ᱟᱥᱮᱱ ᱠᱮᱫ ᱢᱮ ᱜᱩᱨᱩ ᱦᱳ, ᱜᱚᱴᱟ ᱫᱤᱥᱚᱢᱮ ᱟᱥᱮᱱ ᱠᱮᱫ ᱢᱮ, ᱟᱫᱚ ᱚᱦᱚᱧ ᱟᱥᱮᱱ ᱠᱮᱢᱟ ᱜᱩᱨᱩ ᱦᱳ, ᱪᱚᱞᱚ ᱞᱟᱝ ᱚᱲᱟᱜ ᱛᱮ᱾" ᱛᱟᱨ ᱢᱟᱱᱮ ᱜᱩᱨᱩ ᱟᱨ ᱩᱱᱤ ᱡᱟᱦᱟᱸᱭ ᱡᱤᱣᱤ ᱢᱮᱱᱟᱭ ᱫᱚ ᱟᱨ ᱢᱟᱹᱱᱢᱤ ᱠᱤᱱ ᱨᱚᱯᱚᱲ ᱠᱟᱱᱟ᱾ ᱛᱟᱦᱚᱞᱮ ᱟᱵᱟᱨ ᱟᱹᱭᱩᱵ ᱵᱮᱲᱟ ᱦᱮᱡ ᱠᱟᱛᱮ ᱠᱚ ᱵᱟᱭ ᱠᱚᱣᱟ᱾ ᱟᱵᱟᱨ ᱜᱟᱯᱟ ᱚᱲᱟᱜ ᱯᱮ ᱢᱟᱦᱟ ᱠᱚ ᱚᱲᱟᱜ᱾ ᱚᱱᱟ ᱞᱮᱠᱟᱛᱮ ᱫᱤᱠᱩ ᱥᱚᱸᱜᱮ ᱥᱟᱹᱜᱟᱹᱭ ᱛᱮ ᱵᱟᱹᱱᱩᱜᱼᱟ᱾ ᱫᱤᱠᱩ ᱚᱠᱚᱭ ᱚᱲᱟᱜ ᱨᱮ ᱩᱱᱤ ᱟᱵᱚ ᱦᱚᱲ ᱠᱚ ᱵᱷᱚᱨᱚᱜᱼᱟ, ᱫᱟᱸᱥᱟᱭ ᱤᱭᱟᱹ ᱞᱮᱱᱠᱷᱟᱱ ᱟᱨᱚ ᱥᱩᱢᱟᱹᱱᱚᱜᱼᱟ ᱠᱚ᱾ ᱪᱮᱫ ᱠᱚ ᱥᱩᱢᱟᱹᱱᱚᱜᱼᱟ? ᱩᱱᱠᱩ ᱫᱚ ᱪᱟᱹᱢᱩᱴ ᱠᱚ ᱦᱩᱭᱩᱜᱼᱟ᱾ ᱪᱟᱹᱢᱩᱴ ᱠᱚ, ᱚᱱᱟ ᱡᱟᱸᱜᱟᱭ ᱩᱫᱩᱜ ᱞᱮᱠᱷᱟᱱ ᱚᱱᱟ ᱥᱟᱠᱚᱢ ᱠᱚ ᱦᱩᱭᱩᱜᱼᱟ, ᱛᱤ ᱩᱫᱩᱜ ᱞᱮᱠᱷᱟᱱ ᱱᱚᱰᱮ ᱥᱟᱠᱚᱢ ᱠᱚ ᱦᱩᱭᱩᱜᱼᱟ, ᱠᱟᱹᱴᱩᱵ ᱩᱫᱩᱜ ᱞᱮᱠᱷᱟᱱ ᱱᱚᱰᱮ ᱫᱟᱞ ᱦᱩᱭᱩᱜᱼᱟ᱾ ᱱᱩᱠᱩ ᱡᱟᱦᱟᱸ ᱢᱤᱫᱴᱟᱝ ᱠᱮᱴᱮᱡ ᱫᱟᱲᱮ ᱦᱚᱲ ᱵᱟᱪᱠᱚᱢ ᱵᱟᱵᱮᱨ ᱛᱮ ᱥᱮ ᱡᱟᱹᱲᱤ ᱥᱮ ᱵᱟᱵᱮᱨ ᱛᱮ ᱡᱟᱦᱟᱸ ᱠᱚ ᱪᱟᱹᱢᱩᱴ ᱠᱚ ᱵᱮᱱᱟᱣ ᱫᱚ, ᱢᱤᱫᱴᱟᱝ ᱡᱮᱠᱳᱱᱳ ᱦᱚᱲ ᱩᱱᱟᱹᱜ ᱡᱳᱨᱮᱢ ᱫᱟᱞ ᱞᱮᱠᱷᱟᱱ ᱫᱚ ᱩᱱᱤ ᱵᱟᱭ ᱥᱟᱦᱟᱣ ᱫᱟᱲᱮᱭᱟᱜᱼᱟ᱾ ᱱᱩᱭ ᱚᱱᱟ ᱱᱤᱝᱠᱟᱹ ᱦᱚᱸ ᱦᱟᱨᱛᱟ ᱩᱨ ᱜᱚᱫᱚᱜ ᱛᱟᱭᱟ, ᱩᱱᱟᱹᱜ ᱡᱳᱨ ᱫᱟᱞᱮ ᱦᱩᱭᱩᱜᱼᱟ᱾ ᱢᱟᱱᱮ ᱚᱱᱟ ᱵᱟᱵᱮᱨ ᱵᱮᱫᱷᱟᱣ ᱦᱚᱪᱚ ᱦᱩᱭᱩᱜᱼᱟ, ᱡᱮ ᱚᱨ ᱦᱩᱭᱩᱜᱼᱟ᱾ ᱛᱟᱦᱞᱮ ᱱᱮᱜᱼᱮ ᱱᱤᱭᱟᱹ ᱥᱤᱥᱴᱮᱢ ᱫᱚ ᱟᱵᱚ ᱫᱚ ᱯᱚᱨᱚᱢᱯᱚᱨᱟ ᱦᱚᱲ ᱥᱮᱫᱟᱭ ᱠᱷᱚᱱ ᱠᱚ ᱵᱟᱲᱟᱭ ᱠᱟᱫᱟ, ᱱᱟᱣᱟ ᱠᱟᱛᱮ ᱞᱟᱹᱭ ᱨᱮᱱᱟᱜ ᱫᱚ ᱚᱱᱟ ᱫᱚ ᱵᱟᱹᱱᱩᱜ ᱟᱱ᱾ ᱱᱤᱛᱚᱜ ᱟᱫ ᱟᱠᱟᱱ ᱛᱮ ᱞᱟᱹᱭ ᱦᱩᱭᱩᱜ ᱠᱟᱱᱟ᱾ ᱛᱟᱦᱞᱮ ᱚᱱᱟ ᱞᱮᱠᱟᱛᱮ ᱟᱵᱚ ᱫᱚ ᱩᱱᱠᱩ ᱫᱤᱠᱩ ᱥᱚᱸᱜᱮ ᱦᱟᱹᱱᱠᱩ ᱥᱚᱸᱜᱮ ᱛᱩᱞᱩᱡ ᱜᱮ ᱵᱟᱝ ᱠᱟᱱᱟ᱾ ᱫᱤᱠᱩ ᱛᱚ ᱦᱚᱞᱟ ᱢᱟᱦᱫᱮᱨ ᱨᱮᱱ ᱦᱚᱲ ᱠᱟᱱᱟ ᱠᱚ᱾ ᱟᱵᱚ ᱡᱟᱦᱟᱸ ᱫᱟᱸᱥᱟᱭ ᱫᱚ ᱪᱤᱨᱚᱱᱛᱚᱱ ᱠᱟᱱᱟ᱾ ᱟᱵᱚ ᱫᱟᱸᱥᱟᱭ ᱥᱤᱨᱡᱚᱱ ᱠᱟᱱᱟ ᱫᱷᱟᱹᱨᱛᱤ ᱨᱮᱱᱟᱜ ᱡᱚᱛᱚ ᱠᱷᱚᱱ ᱯᱳᱭᱞᱳ ᱨᱮ᱾ ᱡᱚᱠᱷᱚᱱ ᱦᱟᱸᱥ ᱦᱟᱸᱥᱤᱞ ᱠᱤᱱ ᱨᱟᱜ ᱨᱚᱫᱚᱱ ᱠᱮᱫᱟ ᱥᱮᱨᱢᱟ ᱪᱚᱴ ᱨᱮ, ᱦᱟᱭ ᱦᱟᱭ ᱠᱮᱫᱟ ᱠᱤᱱ, ᱩᱱᱠᱩ ᱚᱱᱟᱜᱮ ᱫᱟᱸᱥᱟᱭ ᱨᱟᱜ ᱟᱬᱛᱤ ᱠᱟᱱᱟ᱾ ᱡᱮ ᱦᱟᱭ ᱨᱮ, ᱦᱟᱭ ᱨᱮ, ᱱᱚᱜᱼᱚᱭ ᱡᱟᱞᱟᱯᱩᱨᱤ ᱨᱮ ᱢᱟᱹᱱᱢᱤ ᱡᱟᱱᱟᱢᱮᱱ, ᱚᱠᱟ ᱨᱮᱞᱤᱧ ᱫᱚᱦᱚ ᱠᱤᱱᱟᱹ ᱱᱩᱠᱤᱱ ᱢᱟᱹᱱᱢᱤ ᱫᱚ, ᱦᱟᱭ ᱦᱟᱭ ᱡᱟᱞᱟᱯᱩᱨᱤ ᱨᱮ᱾ ᱱᱚᱣᱟ ᱠᱤᱱ ᱫᱤᱥᱚᱢ ᱨᱮ ᱠᱤᱱ ᱱᱮᱦᱚᱨᱚᱜ ᱠᱟᱱ ᱫᱚ᱾ ᱛᱟᱦᱞᱮ ᱚᱸᱰᱮᱱᱟᱜ ᱠᱟᱱᱟ ᱱᱚᱣᱟ ᱫᱟᱸᱥᱟᱭ ᱛᱚ ᱦᱚᱞᱟ ᱢᱟᱦᱫᱮᱨᱟᱜ ᱦᱤᱱᱫᱩ ᱫᱚᱠᱚ ᱱᱚᱣᱟ ᱦᱚᱞᱟ ᱠᱚ ᱛᱮᱭᱟᱨ ᱟᱠᱟᱫ᱾ ᱩᱱᱠᱩ ᱥᱚᱸᱜᱮ ᱫᱚ ᱱᱚᱣᱟ ᱛᱩᱞᱩᱡ ᱫᱚ ᱵᱟᱝ ᱠᱟᱱᱟ᱾ ᱱᱚᱜᱼᱚ ᱱᱚᱣᱟ ᱠᱟᱛᱷᱟ᱾ ᱟᱪᱪᱷᱟ ᱜᱩᱨᱩ ᱵᱟᱵᱟ, ᱱᱤᱛᱚᱜ ᱫᱚ ᱫᱟᱸᱥᱟᱭ ᱨᱟᱹᱲ ᱠᱟᱱ, ᱟᱭᱳ ᱡᱚᱱᱟ ᱠᱚ ᱥᱮᱨᱮᱧᱟ ᱥᱮ ᱠᱚ ᱥᱮᱨᱮᱧᱟ? ᱵᱟᱝ, ᱟᱭᱳ ᱠᱚᱫᱚ ᱚᱱᱟ ᱫᱚ ᱵᱟᱠᱚ ᱥᱮᱨᱮᱧᱟ᱾ ᱟᱭᱳ ᱫᱚ ᱵᱟᱠᱚ ᱥᱮᱨᱮᱧᱟ᱾ ᱟᱵᱚ ᱱᱚᱣᱟ ᱫᱚ ᱵᱟᱵᱟ ᱴᱷᱟᱹᱠᱩᱨᱟᱜ ᱥᱚᱝᱠᱤᱨᱛᱚᱱ ᱦᱩᱭᱩᱜ ᱠᱟᱱᱟ᱾ ᱴᱷᱟᱹᱠᱩᱨ ᱫᱚ ᱵᱟᱵᱟ ᱠᱟᱱᱟᱭ᱾ ᱟᱵᱚᱣᱟᱜ ᱢᱟᱹᱱᱢᱤᱭᱟᱜ ᱤᱛᱟᱹ ᱫᱚ ᱵᱟᱵᱟ ᱴᱷᱮᱱ ᱢᱮᱱᱟᱜᱼᱟ᱾ ᱜᱚᱜᱚ ᱴᱷᱮᱱ ᱫᱚ ᱵᱟᱹᱱᱩᱜᱼᱟ, ᱜᱚᱜᱚ ᱢᱟ ᱤᱛᱟᱹ ᱯᱟᱞᱟᱣᱤᱡ ᱠᱟᱱᱟᱭ᱾ ᱛᱟᱦᱚᱞᱮ ᱠᱷᱟᱱ ᱟᱵᱚ ᱫᱚ ᱠᱚᱲᱟ ᱦᱚᱯᱚᱱ ᱜᱮ ᱟᱵᱚ ᱵᱚᱦᱚᱜ ᱨᱮᱫᱚ ᱢᱟᱨᱟᱜ ᱯᱤᱧᱪᱟᱹᱨ ᱠᱚᱞᱜᱟ ᱠᱚ ᱛᱚᱞ ᱠᱮᱫᱟ ᱵᱚᱦᱚᱜ ᱨᱮ, ᱟᱵᱚ ᱰᱟᱸᱰᱟ ᱨᱮ ᱯᱟᱭᱜᱚᱱ ᱠᱚ ᱦᱚᱨᱚᱜ ᱠᱮᱫᱟ, ᱡᱟᱸᱜᱟ ᱨᱮ ᱞᱤᱯᱷᱩᱨ ᱠᱚ ᱦᱚᱨᱚᱜ ᱠᱮᱫᱟ, ᱞᱩᱛᱩᱨ ᱨᱮ ᱢᱟᱹᱠᱲᱤ ᱠᱚ ᱦᱚᱨᱚᱜ ᱠᱮᱫᱟ᱾ ᱜᱚᱜᱚᱣᱟᱜ ᱡᱟᱦᱟᱸ, ᱢᱟᱱᱮ ᱟᱭᱳ ᱦᱚᱲᱟᱜ, ᱜᱚᱜᱚ ᱦᱚᱲᱟᱜ ᱡᱟᱦᱟᱸ ᱥᱟᱹᱲᱤ, ᱚᱱᱟ ᱛᱮᱠᱚ ᱫᱷᱩᱛᱤᱭᱮᱱᱟ᱾ ᱟᱨ ᱩᱱᱤᱭᱟᱜ ᱥᱟᱠᱚᱢ ᱠᱚ ᱦᱚᱨᱚᱜ ᱠᱮᱫᱟ, ᱡᱟᱸᱜᱟ ᱨᱮ ᱯᱟᱹᱭᱲᱤ ᱠᱚ ᱦᱚᱨᱚᱜ ᱠᱮᱫᱟ᱾ ᱴᱷᱤᱠ ᱟᱪᱷᱮ, ᱛᱟᱦᱚᱞᱮ ᱩᱱᱤ ᱟᱵᱚ ᱮᱠᱮᱱ ᱵᱟᱵᱟ ᱦᱚᱲ ᱜᱮ ᱱᱚᱣᱟ, ᱚᱱᱟ ᱢᱤᱫ ᱚᱝᱜᱚ ᱨᱮᱜᱮ ᱵᱟᱨᱭᱟ ᱠᱚ ᱥᱟᱡᱚᱜᱼᱟ᱾ ᱢᱟᱱᱮ ᱵᱟᱵᱟ ᱟᱨ ᱜᱚᱜᱚ ᱟᱨ ᱟᱭᱳᱣᱟᱜ, ᱜᱚᱜᱚᱣᱟᱜ ᱟᱨ ᱵᱟᱵᱟᱣᱟᱜ ᱵᱟᱱᱟᱨ ᱥᱟᱯᱟᱵ ᱜᱮ ᱟᱵ ᱢᱤᱫᱴᱷᱮᱱ ᱠᱚ ᱥᱟᱵᱟ᱾ ᱪᱮᱫᱟᱜ ᱵᱟᱝᱢᱟ ᱥᱟᱭᱮᱱᱴᱤᱯᱷᱤᱠᱮᱞᱤ ᱢᱤᱫᱴᱟᱝ ᱦᱚᱲᱟᱜ ᱦᱚᱲᱢᱚ ᱨᱮ ᱡᱟᱦᱟᱸᱭ ᱦᱚᱲ ᱜᱮ ᱱᱩᱭ ᱨᱚᱠᱚᱢ ᱱᱩᱭ ᱴᱷᱮᱱ ᱵᱟᱨᱭᱟ ᱦᱚᱨᱢᱚᱱ ᱢᱮᱱᱟᱜᱼᱟ, ᱞᱮᱰᱤ ᱦᱚᱨᱢᱚᱱ ᱢᱮᱱᱟᱜᱼᱟ ᱟᱨ ᱡᱮᱱᱴᱥ ᱦᱚᱨᱢᱚᱱ ᱢᱮᱱᱟᱜᱼᱟ᱾ ᱢᱟᱱᱮ ᱜᱚᱜᱚ ᱦᱚᱲᱢᱚ ᱦᱚᱨᱢᱚᱱ ᱢᱮᱱᱟᱜᱼᱟ ᱟᱨ ᱵᱟᱵᱟ ᱦᱚᱨᱢᱚᱱ ᱢᱮᱱᱟᱜᱼᱟ᱾ ᱡᱟᱦᱟᱸᱭ ᱦᱚᱲᱟᱜ ᱵᱟᱵᱟ ᱦᱚᱨᱢᱚᱱ ᱯᱟᱨᱥᱮᱱᱴᱮᱡᱽ ᱵᱮᱥᱤᱭᱮᱱᱟ, ᱩᱱᱤᱜᱮ ᱵᱟᱵᱟᱭ᱾ ᱟᱵᱟᱨ ᱡᱟᱦᱟᱸᱭᱟᱜ ᱜᱚᱜᱚ ᱦᱚᱨᱢᱚᱱ, ᱞᱮᱰᱤ ᱦᱚᱨᱢᱚᱱ ᱵᱮᱥᱤᱭᱮᱱᱟ, ᱩᱱᱤ ᱠᱩᱲᱤ ᱦᱚᱯᱚᱱ ᱱᱟᱭ᱾ ᱛᱚ ᱱᱚᱜᱼᱚ ᱱᱟ ᱞᱮᱠᱟᱛᱮ ᱟᱵᱚ ᱢᱤᱫᱴᱟᱝ ᱚᱝᱜᱚ ᱨᱮ ᱠᱤᱱᱛᱩ ᱵᱟᱨᱭᱟ ᱦᱚᱨᱢᱚᱱ ᱢᱮᱱᱟᱜᱼᱟ᱾ ᱚᱱᱟᱛᱮ ᱧᱮᱞᱚᱜᱚᱜᱼᱟ, ᱠᱤᱪᱷᱩ ᱵᱟᱵᱟ ᱦᱚᱲ ᱠᱚ ᱠᱤᱪᱷᱩ ᱠᱩᱲᱤ ᱜᱤᱫᱽᱨᱟᱹ ᱰᱷᱚᱯ ᱢᱮᱱᱟᱜ ᱛᱟᱠᱚᱣᱟ, ᱜᱚᱜᱚ ᱦᱚᱲ ᱞᱮᱠᱟ ᱰᱷᱚᱯ ᱢᱮᱱᱟᱜ ᱛᱟᱠᱚᱣᱟ, ᱠᱤᱱᱛᱩ ᱵᱟᱵᱟ ᱦᱚᱲ ᱠᱟᱱ ᱜᱮᱭᱟᱭ᱾ ᱛᱟᱦᱞᱮ ᱩᱱᱤᱭᱟᱜ ᱠᱤᱪᱷᱩ ᱦᱚᱨᱢᱚᱱ ᱯᱟᱨᱥᱮᱱᱴᱮᱡᱽ ᱦᱚᱭᱛᱳ ᱵᱮᱥᱤ ᱟᱠᱟᱱ ᱛᱮ ᱚᱱᱠᱟ ᱟᱠᱟᱱᱟ᱾ ᱟᱵᱟᱨ ᱠᱤᱪᱷᱩ ᱜᱚᱜᱚ ᱦᱚᱲ ᱦᱚᱸ ᱵᱟᱵᱟ ᱦᱚᱲ ᱞᱮᱠᱟ ᱠᱚ ᱧᱮᱞᱚᱜᱼᱟ, ᱢᱟᱱᱮ ᱚᱱᱟ ᱜᱳᱯ ᱨᱮᱱᱟᱜ ᱨᱮᱠᱷᱟ ᱩᱰᱩᱠᱚᱜ ᱛᱟᱠᱚᱣᱟ, ᱫᱟᱹᱲᱤ ᱨᱮᱱᱟᱜ ᱨᱮᱠᱷᱟ ᱞᱮᱠᱟ ᱩᱰᱩᱠᱚᱜ ᱛᱟᱠᱚᱣᱟ᱾ ᱟᱨ ᱦᱚᱲ ᱦᱚᱸ ᱦᱚᱲᱢᱚ ᱠᱚ ᱠᱚᱲᱟ ᱦᱚᱯᱚᱱ ᱞᱮᱠᱟᱜᱮ, ᱵᱟᱵᱟ ᱦᱚᱲ ᱞᱮᱠᱟ ᱠᱮᱴᱮᱡ ᱜᱮ ᱛᱟᱠᱚᱣᱟ, ᱢᱮᱱᱠᱷᱟᱱ ᱱᱩᱭ ᱫᱚ ᱜᱚᱜᱚ ᱠᱟᱱ ᱜᱮᱭᱟᱭ᱾ ᱛᱟᱦᱞᱮ ᱚᱱᱟ ᱞᱮᱠᱟᱛᱮ ᱥᱟᱭᱮᱱᱴᱤᱯᱷᱤᱠᱮᱞᱤ ᱢᱤᱫᱴᱟᱝ ᱦᱚᱲᱢᱚ ᱨᱮ ᱥᱛᱨᱤ ᱦᱚᱨᱢᱚᱱ ᱮᱵᱚᱝ ᱯᱩᱨᱩᱥ ᱦᱚᱨᱢᱚᱱ ᱥᱮ ᱞᱮᱰᱤ ᱥᱮ ᱡᱮ ᱵᱟᱱᱟᱨ ᱦᱚᱨᱢᱚᱱ ᱜᱮ ᱚᱵᱚᱥᱛᱷᱟᱱᱚᱜ ᱠᱟᱱᱟ᱾ ᱛᱚ ᱚᱱᱟ ᱞᱮᱠᱟᱛᱮ ᱟᱵᱚ ᱢᱤᱫᱴᱟᱝ ᱮᱠᱮᱱ ᱵᱟᱵᱟ ᱦᱚᱲ ᱜᱮᱠᱚ ᱥᱚᱝᱠᱤᱨᱛᱚᱱᱟ, ᱜᱚᱜᱚ ᱦᱚᱲ ᱫᱚ ᱵᱟᱝ᱾ ᱜᱚᱜᱚ ᱦᱚᱲ ᱫᱚ ᱚᱲᱟᱜ ᱨᱮ ᱡᱟᱦᱟᱸᱭ ᱢᱮᱱᱟᱜ ᱠᱚᱫᱚ, ᱱᱩᱠᱩ ᱱᱩᱭᱟᱜ ᱠᱟᱹᱢᱤ ᱢᱮᱱᱟᱜᱼᱟ ᱫᱟᱸᱥᱟᱭ ᱨᱮ᱾ ᱱᱩᱠᱩ ᱚᱲᱟᱜ ᱠᱚ ᱡᱮᱨᱮᱲ ᱯᱩᱛᱟᱹᱣ ᱠᱟᱛᱮ ᱫᱟᱸᱥᱟᱭ ᱫᱟᱬᱟᱱ ᱡᱟᱦᱟᱸᱭ ᱠᱚ ᱦᱤᱡᱩᱜ ᱠᱟᱱ ᱫᱚ, ᱱᱚᱣᱟ ᱫᱟᱸᱥᱟᱭ ᱥᱟᱸᱫᱮᱥ ᱫᱟᱨᱟᱢ ᱞᱟᱹᱜᱤᱫ, ᱥᱩᱱᱩᱢ ᱥᱤᱸᱫᱩᱨ ᱫᱟᱨᱟᱢ ᱞᱟᱹᱜᱤᱫ ᱱᱩᱠᱩ ᱚᱲᱟᱜ ᱨᱮ ᱥᱟᱡᱟᱣ ᱠᱚ ᱛᱟᱦᱮᱱᱟ᱾ ᱥᱟᱡ ᱫᱚᱦᱚ ᱠᱟᱜ ᱠᱚ ᱡᱚᱛᱚ ᱯᱤᱸᱰᱟᱹ, ᱫᱩᱣᱟᱹᱨ ᱠᱚ, ᱨᱟᱪᱟ ᱠᱚ, ᱥᱟᱡ ᱫᱚᱦᱚ ᱠᱟᱜ ᱠᱚ ᱡᱮ ᱫᱟᱸᱥᱟᱭ ᱦᱚᱲ ᱠᱚ ᱦᱤᱡᱩᱜᱼᱟ, ᱩᱱᱠᱩ ᱞᱮ ᱫᱟᱨᱟᱢ ᱠᱚᱣᱟ, ᱵᱚᱸᱜᱟ ᱵᱟᱨᱟ᱾ ᱱᱚᱰᱮ ᱡᱟᱦᱟᱸᱭ ᱠᱚᱠᱚᱭ ᱮᱢᱚᱜ, ᱠᱚᱠᱚᱭ ᱫᱚ ᱵᱟᱝ, ᱡᱟᱦᱟᱸ ᱵᱚᱸᱜᱟ ᱥᱟᱠᱮᱨ ᱮᱢᱚᱜ ᱠᱟᱱ ᱫᱚ, ᱚᱱᱟ ᱦᱟᱴᱟᱜ ᱛᱮᱠᱚ ᱮᱢᱚᱜᱼᱟ᱾ ᱡᱮ ᱯᱟᱹᱭ ᱛᱮ ᱥᱮ ᱯᱟᱹᱭᱞᱟᱹ ᱛᱮᱯᱮ ᱮᱢᱟ ᱞᱮᱠᱷᱟᱱ ᱦᱟᱴᱟᱜ ᱛᱮ ᱭᱩ ᱥᱚᱞᱚᱝ ᱟᱞᱮ ᱯᱮ᱾ ᱱᱩᱠᱩ ᱫᱚ ᱚᱱᱟ, ᱩᱱᱠᱩ ᱠᱚᱠᱚᱭ ᱦᱚᱲ ᱞᱮᱠᱟ, ᱵᱷᱤᱠᱟᱹᱨᱤ ᱞᱮᱠᱟ ᱤᱭᱟᱹ ᱛᱮᱫᱚ ᱵᱟᱠᱚ ᱮᱢᱟ᱾ ᱛᱟᱦᱞᱮ ᱱᱚᱜᱼᱚᱭ ᱡᱟᱦᱟᱸ ᱦᱟᱴᱟᱜ ᱛᱮ ᱡᱟᱦᱟᱸᱭ ᱥᱚᱞᱚᱝ ᱮᱫ ᱫᱚᱠᱚ, ᱮᱢᱟ ᱠᱚ ᱠᱟᱱ ᱫᱚᱠᱚ ᱩᱱᱠᱩ ᱵᱚᱸᱜᱟ ᱴᱷᱮᱠᱟ ᱨᱮ, ᱚᱸᱰᱮ ᱡᱟᱦᱟᱸᱭ ᱜᱚᱜᱚᱭ ᱦᱤᱡᱩᱜ ᱠᱟᱱ ᱫᱚ, ᱱᱩᱭ ᱠᱚ ᱰᱚᱵᱚᱜ ᱟᱭᱟ, ᱡᱚᱛᱚ ᱦᱚᱲ ᱠᱚ ᱰᱚᱵᱚᱜ ᱟᱭᱟ᱾ ᱚᱱᱟᱛᱮ ᱤᱱᱠᱟᱹᱱ ᱩᱢᱮᱨ ᱨᱮᱱ ᱦᱚᱲ ᱜᱮᱠᱚ ᱩᱰᱩᱠᱚᱜᱼᱟ ᱚᱱᱟ ᱤᱭᱟᱹ ᱮᱢᱚᱜ ᱫᱚ᱾ ᱱᱚᱜᱼᱚᱭ ᱡᱮ ᱠᱚ ᱡᱟᱦᱟᱸᱭ ᱠᱚ ᱰᱚᱵᱚᱜ ᱟᱭ ᱠᱟᱱ ᱫᱚ, ᱱᱩᱭ ᱜᱮ ᱜᱚᱜᱚ ᱠᱟᱱᱟᱭ, ᱱᱩᱭ ᱜᱮ ᱴᱷᱟᱹᱠᱨᱟᱹᱱ ᱟᱭᱳ ᱠᱟᱱᱟᱭ᱾ ᱱᱩᱭ ᱫᱚ ᱚᱲᱟᱜ ᱨᱮ ᱮᱨᱟ ᱨᱩᱯ ᱨᱮ ᱨᱚᱦᱚᱭ ᱦᱚᱛᱮᱡ ᱛᱮ ᱱᱩᱭ ᱫᱚ ᱴᱷᱟᱹᱠᱨᱟᱹᱱ ᱮᱨᱟ ᱠᱟᱱᱟᱭ, ᱮᱵᱚᱝ ᱚᱱᱟ ᱫᱚ ᱟᱵᱚ ᱫᱚ ᱡᱟᱦᱮᱨ ᱮᱨᱟ ᱵᱚᱱ ᱢᱮᱱᱟ᱾ ᱡᱟᱦᱮᱨ ᱮᱨᱟ ᱠᱚ ᱢᱮᱱᱟ, ᱢᱚᱛᱞᱚᱵ ᱱᱚᱣᱟ ᱫᱚ ᱮᱨᱟ ᱨᱩᱯ ᱨᱮ, ᱮᱨᱟ ᱫᱚ ᱵᱟᱵᱟᱭᱤᱡ ᱡᱟᱦᱟᱸᱭ ᱚᱲᱟᱜ ᱨᱤᱱᱤᱡ ᱠᱟᱱ ᱫᱚᱭ, ᱱᱩᱭ ᱫᱚ ᱜᱚᱜᱚ ᱫᱚ ᱵᱟᱵᱟᱭᱤᱡ ᱮᱨᱟ ᱠᱟᱱᱟᱭ᱾ ᱛᱟᱦᱞᱮ ᱩᱱᱤ ᱠᱟᱱᱟᱭ, ᱩᱱᱤ ᱠᱚ ᱰᱚᱵᱚᱜ ᱦᱚᱴᱚ ᱟᱭᱟ᱾ ᱩᱱᱤ ᱛᱚ ᱚᱲᱟᱜ ᱨᱮ ᱫᱟᱨᱟᱢ ᱞᱟᱹᱜᱤᱫ ᱛᱟᱦᱮᱱᱟ᱾ ᱢᱮᱱᱠᱷᱟᱱ ᱱᱩᱠᱩ ᱜᱩᱨᱩ ᱵᱚᱸᱜᱟ ᱫᱚ ᱟᱥᱮᱱ ᱠᱚᱣᱟ, ᱮᱠᱮᱱ ᱵᱟᱵᱟ ᱦᱚᱲ ᱠᱚ ᱟᱥᱮᱱ ᱠᱚᱣᱟ᱾ ᱱᱚᱣᱟᱛᱮ ᱱᱚᱣᱟ ᱥᱮᱨᱮᱧ ᱫᱚ ᱵᱟᱵᱟ ᱦᱚᱲᱟᱜ ᱠᱟᱱᱟ, ᱜᱚᱜᱚ ᱦᱚᱲᱟᱜ ᱫᱚ ᱵᱟᱝ ᱠᱟᱱᱟ᱾ ᱟᱨ ᱱᱚᱣᱟ ᱫᱚ ᱡᱟᱦᱟᱸ ᱛᱟᱦᱟᱸ ᱡᱚᱠᱷᱚᱱ ᱛᱚᱠᱷᱚᱱ ᱱᱚᱣᱟ ᱫᱟᱸᱥᱟᱭ ᱵᱟᱠᱚ ᱥᱮᱨᱮᱧᱟ᱾ ᱟᱵᱚ ᱠᱚ ᱥᱮᱨᱮᱧ ᱞᱮᱠᱷᱟᱱ ᱜᱤᱫᱽᱨᱟᱹ ᱠᱚ ᱞᱟᱹᱭᱟ ᱠᱚ, "ᱮᱭ ᱫᱟᱸᱥᱟᱭ ᱱᱤᱛᱚᱜ ᱵᱟᱠᱚ ᱥᱮᱨᱮᱧᱟ, ᱫᱟᱸᱥᱟᱭ ᱵᱚᱸᱜᱟ ᱜᱮ ᱛᱚᱵᱮ ᱠᱚ ᱥᱮᱨᱮᱧᱟ᱾" ᱛᱟᱦᱞᱮ ᱜᱚᱜᱚ ᱠᱚᱣᱟᱜ ᱥᱮᱨᱮᱧ ᱫᱚ ᱵᱟᱝ ᱠᱟᱱᱟ, ᱱᱚᱣᱟ ᱫᱚ ᱵᱟᱵᱟ ᱠᱚᱣᱟᱜ ᱥᱮᱨᱮᱧ ᱠᱟᱱᱟ᱾ ᱱᱚᱜᱼᱚᱭ᱾